ᱟᱫᱚ ᱩᱱᱤ ᱜᱤᱫᱽᱨᱟᱹ ᱫᱚᱭ ᱟᱯᱱᱟᱨᱮᱭᱟᱭ ᱥᱮ ᱵᱟᱝᱟ? ᱡᱟᱦᱟᱸ ᱞᱮᱠᱟ ᱡᱩᱫᱤ ᱞᱟᱹᱭ ᱫᱟᱭ ᱥᱟᱠᱟᱢ ᱚᱲᱮᱡ, ᱵᱟᱹᱦᱩ ᱦᱚᱭᱛᱳ ᱵᱟᱭ ᱟᱯᱱᱟᱨᱮᱭᱟ, ᱜᱤᱫᱽᱨᱟᱹ ᱛᱚ ᱟᱡᱤᱡ ᱠᱟᱱᱟᱭ, ᱜᱤᱫᱽᱨᱟᱹᱭ ᱟᱯᱱᱟᱨᱮᱭᱟᱭ ᱥᱮ ᱵᱟᱝ? ᱥᱟᱠᱟᱢ ᱚᱲᱮᱡ ᱫᱚ ᱚᱠᱟᱨᱮ? ᱮᱢ ᱚᱰᱚᱠ ᱠᱚᱣᱟ ᱠᱚ ᱢᱟᱲᱟᱝ, ᱮᱢ ᱛᱮᱢ ᱚᱰᱚᱠᱮᱭᱟ, ᱮᱢ ᱚᱰᱚᱠ ᱠᱷᱚᱱ ᱛᱟᱯᱚᱨᱮ ᱥᱟᱠᱟᱢ ᱚᱲᱮᱡ᱾ ᱥᱟᱠᱟᱢ ᱚᱲᱮᱡ ᱯᱚᱨᱮ ᱮᱢ ᱚᱰᱚᱠ ᱫᱚ ᱵᱟᱝᱟ, ᱮᱢ ᱛᱮᱢ ᱚᱰᱚᱠᱮᱭᱟ᱾ ᱪᱮᱫ ᱛᱮᱢ ᱮᱢ? ᱟᱨᱦᱚᱸ ᱠᱩᱲᱤ ᱢᱮᱱᱟᱜ ᱠᱚᱣᱟ, ᱛᱤᱱᱟᱹᱝ ᱠᱚ ᱟᱹᱲᱤᱥᱟᱭᱟ ᱞᱚᱵᱚ, ᱛᱤᱱᱟᱹᱝ ᱟᱡᱟᱜ ᱵᱮᱠᱛᱤᱜᱚᱛᱚ ᱜᱨᱟᱣᱩᱱᱰ ᱨᱮ ᱛᱤᱱᱟᱹᱝ ᱟᱹᱲᱤᱥ ᱦᱩᱭᱩᱜ᱾ 200 ᱜᱚᱴᱟᱝ ᱢᱟᱹᱡᱷᱤ ᱠᱚ ᱥᱮᱴᱮᱨ ᱞᱮᱱᱟ, ᱛᱚ ᱚᱸᱰᱮ ᱜᱚᱴᱟ ᱞᱮᱱᱟ᱾ ᱚᱸᱰᱮ ᱱᱚᱣᱟ ᱠᱟᱛᱷᱟ ᱫᱚ ᱟᱠᱚ ᱞᱚᱵᱚ ᱢᱟᱹᱭ ᱛᱮᱠᱚ ᱟᱠᱚ ᱢᱤᱥᱨᱟ ᱢᱤᱫᱴᱟᱝ ᱮ ᱢᱮᱱᱮᱫ ᱛᱟᱦᱮᱸᱫ, ᱵᱟᱭ ᱵᱟᱯᱞᱟ ᱟᱠᱟᱱᱟ, ᱚᱱᱟ ᱵᱤᱱ ᱱᱤᱭᱩᱡᱽ ᱵᱤᱱ ᱟᱸᱡᱚᱢ ᱟᱠᱟᱫ ᱜᱮ ᱛᱟᱦᱮᱸᱫ᱾ ᱮᱠᱵᱟᱨ, ᱢᱮᱱᱟ ᱟᱹᱞᱤᱧ᱾ ᱱᱤᱦᱟᱹᱛ, ᱱᱤᱦᱟᱹᱛ᱾ ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱧᱟ ᱤᱧ ᱫᱮᱵᱟᱥᱤᱥ᱾ ᱡᱟᱦᱟᱸ ᱫᱚ ᱯᱮ ᱵᱟᱲᱟᱭ ᱜᱮᱭᱟ, ᱡᱟᱦᱟᱸ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟᱣᱟᱜ ᱡᱟᱦᱟᱸ ᱠᱚᱱᱴᱨᱳᱵᱷᱟᱨᱥᱤ, ᱚᱱᱟ ᱟᱹᱰᱤ ᱫᱤᱱ ᱛᱮᱫ ᱜᱮ ᱪᱟᱞᱟᱣᱟ᱾ ᱚᱱᱟ ᱛᱟᱭᱚᱢ ᱚᱱᱟ ᱠᱚᱱᱴᱨᱳᱵᱷᱟᱨᱥᱤ ᱛᱷᱩᱠᱟᱹᱢ ᱛᱟᱦᱮᱸᱜᱼᱟ ᱥᱳᱥᱟᱞ ᱢᱤᱰᱤᱭᱟ ᱨᱮ᱾ ᱚᱱᱟ ᱨᱮᱱᱟᱜ ᱡᱟᱦᱟᱸ ᱜᱟᱞᱢᱟᱨᱟᱣ ᱠᱚ, ᱚᱱᱟ ᱠᱚ ᱛᱟᱦᱮᱸ ᱠᱟᱱᱟ ᱚᱠᱟ ᱞᱮᱠᱟᱨᱮ? ᱪᱮᱫᱟᱜ ᱥᱮ ᱡᱟᱦᱟᱸ ᱫᱚ ᱞᱚᱵᱚ ᱦᱟᱸᱥᱫᱟ ᱨᱤᱱ ᱵᱟᱨᱭᱟ ᱵᱟᱹᱦᱩ ᱜᱤᱫᱟᱹᱨ, ᱦᱚᱸᱜᱼᱚᱭ ᱱᱚᱣᱟ ᱡᱟᱦᱟᱸ ᱠᱟᱛᱷᱟ ᱠᱟᱱᱟ, ᱱᱚᱣᱟ ᱠᱟᱛᱷᱟ ᱟᱵᱚᱭ ᱥᱟᱵ ᱨᱟᱠᱟᱵ ᱞᱮᱫ ᱛᱟᱵᱚᱱᱟᱭ ᱡᱟᱦᱟᱸ ᱫᱚ ᱡᱚᱜᱽᱫᱤᱥ ᱢᱩᱨᱢᱩ ᱜᱚᱢᱠᱮ, ᱡᱟᱦᱟᱸ ᱫᱚ ᱩᱲᱤᱥᱥᱟ ᱨᱤᱱᱤᱡ ᱵᱮᱥᱴ ᱨᱤᱯᱳর্ᱴᱟᱨ ᱞᱮᱠᱟᱛᱮ ᱵᱚᱱ ᱴᱷᱟᱹᱣᱠᱟᱹᱭᱟ, ᱩᱱᱤᱜᱮ ᱱᱚᱣᱟ ᱠᱟᱛᱷᱟᱭ ᱥᱟᱵ ᱨᱟᱠᱟᱵ ᱞᱮᱫ ᱛᱟᱵᱚᱱᱟ, ᱥᱳᱥᱟᱞ ᱢᱤᱰᱤᱭᱟ ᱨᱮ ᱟᱝᱜᱩ ᱞᱮᱫᱟᱭ᱾ ᱮᱱᱠᱷᱟᱱ ᱠᱟᱛᱷᱟ ᱟᱵᱚ ᱱᱚᱣᱟ ᱠᱚ ᱤᱫᱤ ᱠᱟᱛᱮ ᱵᱤᱥᱛᱟᱨ ᱵᱷᱟᱵᱛᱮ᱾ ᱮᱛᱚᱦᱚᱵ ᱨᱮ ᱡᱚᱜᱽᱫᱤᱥ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱱᱟᱢ ᱫᱤᱥᱚᱢ ᱯᱮᱲᱟ, ᱟᱹᱞᱤᱧ ᱯᱟᱦᱴᱟ ᱠᱷᱚᱱ ᱥᱟᱭ ᱥᱟᱭ ᱡᱚᱦᱟᱨ᱾ ᱛᱚ ᱛᱮᱦᱮᱧ ᱡᱟᱦᱟᱸ ᱜᱮ ᱵᱷᱟᱨᱚᱛ ᱡᱟᱠᱟᱛ ᱨᱤᱱ ᱥᱟᱱᱛᱟᱲ ᱟᱹᱫᱤᱵᱟᱹᱥᱤ ᱦᱚᱲ ᱠᱚ, ᱟᱹᱞᱤᱧ ᱯᱟᱦᱴᱟ ᱠᱷᱚᱱ ᱟᱭᱢᱟ ᱡᱚᱦᱟᱨ᱾ ᱥᱟᱱᱟᱢ ᱜᱮ ᱯᱤᱞᱪᱩ ᱜᱟᱲᱟ ᱱᱟᱯᱟᱭ ᱨᱮᱜᱮ ᱵᱚᱱ ᱛᱟᱦᱮᱱ ᱢᱟ᱾ ᱟᱨ SNB live channel ᱱᱚᱝᱠᱟ ᱜᱮ ᱡᱚᱯᱲᱟᱣ ᱨᱮ ᱛᱟᱦᱮᱱ ᱯᱮ᱾ ᱥᱟᱨᱟ ᱵᱷᱟᱨᱚᱛ ᱨᱤᱱ ᱟᱹᱫᱤᱵᱟᱹᱥᱤ ᱦᱚᱭᱛᱳ ᱢᱤᱫ ᱫᱤᱱ ᱵᱟᱝ ᱢᱤᱫ ᱫᱤᱱ ᱵᱚᱱ ᱢᱤᱫᱚᱜᱼᱟ ᱵᱟᱹᱵᱩ᱾ ᱮᱠᱟᱞ, ᱡᱟᱦᱟᱸ ᱞᱮᱠᱟ ᱡᱚᱜᱽᱫᱤᱥ ᱜᱚᱢᱠᱮ, ᱞᱚᱵᱚ ᱦᱟᱸᱥᱫᱟᱣᱟᱜ ᱡᱟᱦᱟᱸ ᱜᱷᱚᱴᱚᱱ ᱠᱟᱱᱟ, ᱚᱱᱟ ᱜᱷᱚᱴᱚᱱᱟ ᱨᱮ ᱡᱟᱦᱟᱸ ᱞᱮᱠᱟ ᱵᱚᱱ ᱧᱮᱞ ᱠᱮᱫᱟ ᱦᱟᱸᱜ, ᱠᱟᱛᱷᱟ ᱪᱟᱞᱟᱜ ᱠᱟᱱ ᱧᱮᱞ ᱠᱮᱫᱟ, ᱡᱟᱦᱟᱸ ᱫᱚ ᱢᱤᱫᱴᱟᱝ ᱜᱟᱞᱢᱟᱨᱟᱣ ᱛᱟᱦᱮᱸ ᱛᱟᱠᱚᱣᱟ, ᱚᱱᱟ ᱜᱟᱞᱢᱟᱨᱟᱣ ᱪᱮᱫ ᱪᱤᱠᱟᱹᱭᱮᱱᱟ 20 ᱛᱟᱹᱨᱤᱠᱷ, ᱡᱟᱦᱟᱸ ᱫᱚ ᱥᱟᱠᱟᱢ ᱚᱲᱮᱡ ᱨᱮᱭᱟᱜ ᱦᱚᱸ ᱠᱟᱛᱷᱟ ᱛᱟᱦᱮᱸ ᱠᱟᱱᱟ? ᱧᱮᱞ ᱵᱤᱱ, ᱱᱚᱣᱟ ᱜᱷᱚᱴᱚᱱ ᱫᱚ ᱦᱩᱭᱩᱜ ᱠᱟᱱᱟ, ᱟᱵᱚ ᱡᱟᱦᱟᱸ ᱜᱷᱚᱴᱚᱱ ᱦᱩᱭ ᱟᱠᱟᱱᱟ ᱛᱮᱦᱮᱧ ᱠᱷᱚᱱ 12 ᱥᱮᱨᱢᱟ ᱢᱟᱲᱟᱝ, 10-12 ᱵᱚᱨᱥᱚ ᱢᱟᱲᱟᱝ ᱨᱮᱭᱟᱜ ᱜᱷᱚᱴᱚᱱ ᱛᱟᱦᱮᱸ ᱠᱟᱱᱟ᱾ ᱦᱮᱸ, ᱢᱟᱱᱫᱚ ᱢᱟᱹᱭ ᱥᱟᱶᱛᱮ ᱞᱚᱵᱚ ᱵᱮᱴᱟ, ᱩᱱᱠᱤᱱᱟᱜ ᱵᱟᱯᱞᱟ ᱦᱩᱭ ᱞᱮᱱᱟ᱾ ᱵᱟᱯᱞᱟ ᱦᱩᱭ ᱞᱮᱱᱟ, ᱛᱚ ᱟᱹᱰᱤ ᱱᱟᱯᱟᱭ ᱛᱮᱜᱮ ᱫᱩᱣᱟᱹᱨ ᱵᱟᱯᱞᱟ, ᱡᱟᱦᱟᱸ ᱯᱚᱨᱮ ᱫᱩᱣᱟᱹᱨ ᱵᱟᱯᱞᱟ ᱛᱮ ᱦᱩᱭ ᱞᱮᱱᱟ, ᱢᱟᱹᱡᱷᱤ, ᱢᱚᱬᱮ ᱦᱚᱲ, ᱯᱩᱧᱪᱩ ᱯᱚᱸᱰᱮᱛ, ᱥᱟᱱᱟᱢ ᱠᱚᱠᱚ ᱡᱟᱣᱨᱟ ᱞᱮᱱᱟ᱾ ᱢᱚᱬᱮ ᱵᱟᱹᱬᱤ, ᱯᱮ ᱵᱟᱹᱬᱤ ᱯᱟᱹᱴᱭᱟᱹ ᱨᱮ ᱫᱩᱲᱩᱵ ᱠᱟᱛᱮ ᱜᱚᱱᱚᱝ ᱠᱚ ᱮᱯᱮᱢ ᱞᱮᱱ ᱛᱟᱦᱮᱸᱫ᱾ ᱚᱱᱟ ᱜᱚᱱᱚᱝ ᱮᱯᱮᱢ ᱠᱟᱛᱮ ᱟᱹᱠᱤᱱ ᱪᱮᱫ ᱪᱚᱝ ᱥᱚᱝᱥᱟᱨ ᱵᱷᱤᱛᱤᱨ ᱨᱮ ᱢᱤᱫᱴᱤᱡ ᱠᱩᱲᱤ ᱜᱤᱫᱽᱨᱟᱹ ᱦᱩᱭᱮᱱ ᱛᱟᱭᱱᱚᱢ ᱥᱚᱝᱥᱟᱨ ᱵᱷᱤᱛᱤᱨ ᱨᱮ ᱚᱠᱟ ᱪᱚ ᱚᱠᱟ ᱦᱟᱞᱚᱛ ᱛᱟᱦᱮᱸᱭᱮᱱᱟ, ᱚᱠᱟ ᱪᱚ ᱚᱠᱟ ᱚᱥᱩᱵᱤᱫᱷᱟ ᱛᱟᱦᱮᱸᱭᱮᱱᱟ, ᱚᱱᱟ ᱠᱷᱟᱹᱛᱤᱨ ᱟᱫᱚ 10 ᱥᱮᱨᱢᱟ ᱦᱩᱭ ᱠᱟᱛᱮ ᱦᱚᱸ, 10 ᱥᱮᱨᱢᱟ ᱵᱷᱤᱛᱤᱨ ᱨᱮᱜᱮ ᱟᱹᱠᱤᱱ ᱟᱹᱠᱤᱱᱟᱜ ᱢᱤᱫᱴᱟᱝ ᱵᱷᱮᱯᱮᱜᱮᱫ ᱦᱩᱭᱮᱱᱟ᱾ ᱪᱮᱫ ᱪᱤᱠᱟ ᱞᱮᱱᱟ, ᱪᱮᱫ ᱫᱚ ᱵᱟᱝᱟ, 10 ᱥᱮᱨᱢᱟ ᱦᱩᱭᱱᱟ, ᱪᱮ ᱚᱠᱚᱭ ᱦᱚᱸ ᱪᱮᱫ ᱦᱚᱸ ᱵᱟᱝ ᱠᱚ ᱚᱰᱚᱠ ᱞᱮᱫᱟ, ᱪᱮᱫ ᱦᱚᱸ ᱵᱟᱝᱟ᱾ 10 ᱥᱮᱨᱢᱟ ᱯᱚᱨᱮ ᱱᱚᱣᱟ ᱠᱟᱛᱷᱟ ᱡᱮᱛᱮ ᱵᱮᱲᱮ ᱵᱟᱰᱟᱭᱮᱱᱟ, ᱟᱹᱞᱤᱧ ᱚᱱᱠᱟᱛᱮ ᱥᱩᱴᱤᱠ ᱥᱩᱴᱤᱠ ᱛᱮᱞᱤᱧ ᱪᱟᱞᱟᱣ ᱞᱮᱱ ᱛᱟᱦᱮᱸᱫ ᱢᱚᱱᱦᱚᱨ ᱠᱩᱥᱯᱟᱫᱟ ᱟᱹᱛᱩ᱾ ᱢᱚᱱᱦᱚᱨ ᱠᱩᱥᱯᱟᱫᱟ ᱟᱹᱛᱩ ᱨᱮ ᱤᱧᱤᱧ ᱠᱩᱞᱤᱭᱮᱫ ᱠᱚ ᱛᱟᱦᱮᱸᱫ, ᱱᱩᱭ ᱠᱩᱲᱤ ᱜᱤᱫᱽᱨᱟᱹ ᱜᱷᱚᱴᱚᱱ ᱫᱚ ᱪᱮᱫ? ᱛᱚ ᱱᱚᱝᱠᱟ ᱚᱱᱠᱟ ᱠᱟᱛᱷᱟ ᱠᱚ ᱞᱟᱹᱭ ᱠᱮᱜᱼᱟ᱾ ᱞᱟᱹᱭ ᱠᱟᱛᱮ ᱛᱟᱯᱚᱨᱮ ᱯᱨᱚᱛᱷᱚᱢ ᱫᱚ ᱥᱟᱱᱛᱟᱲᱤ ᱢᱤᱰᱤᱭᱟ ᱫᱚ ᱤᱧᱤᱧ ᱚᱰᱚᱠ ᱞᱮᱫ ᱛᱟᱦᱮᱸᱫ, ᱤᱱᱟᱹ ᱛᱟᱭᱱᱚᱢ ᱫᱤᱠᱩ ᱦᱚᱸᱠᱚ ᱪᱟᱞᱟᱣ ᱞᱮᱱ ᱛᱟᱦᱮᱸᱫ᱾ ᱪᱮᱫᱟᱜ ᱥᱮ OTV, ETV, Kanak TV, ᱚᱨᱜᱚᱥ, ᱡᱷᱚᱛᱚ ᱱᱤᱭᱩᱡᱽ ᱵᱟᱞᱟ ᱤᱧ ᱠᱚ ᱯᱷᱳᱱ ᱟᱫᱤᱧᱟ᱾ ᱡᱮᱛᱮ ᱵᱮᱲᱮ ᱥᱟᱱᱛᱟᱲ ᱛᱮ ᱱᱤᱭᱩᱡᱽ ᱟᱠᱟᱱ ᱛᱟᱦᱮᱸᱫ, ᱟᱹᱠᱤᱱᱟᱜ ᱵᱮᱯᱮᱜᱮᱫ ᱠᱟᱛᱷᱟ ᱱᱤᱭᱩᱡᱽ ᱮᱱᱟ ᱡᱮᱛᱮ ᱵᱮᱲᱮ, ᱟᱨᱤᱧ ᱞᱟᱹᱭᱟᱫ ᱠᱚᱣᱟ ᱮᱰᱨᱮᱥ, ᱤᱧ ᱜᱮ ᱡᱷᱚᱛᱚ ᱳᱰᱤᱭᱟ ᱨᱤᱱ ᱥᱮᱴᱮᱞᱟᱭᱤᱴ ᱪᱮᱱᱮᱞ ᱱᱟᱢᱵᱟᱨ ᱤᱧ ᱮᱢᱟᱫ ᱠᱚ ᱛᱟᱦᱮᱸᱫ, ᱟᱨ ᱢᱟᱱᱫᱚ ᱥᱟᱞᱟᱜ ᱠᱚ ᱠᱚᱱᱴᱟᱠᱴ ᱠᱮᱜᱼᱟ, ᱠᱚᱱᱴᱟᱠᱴ ᱠᱟᱛᱮ ᱵᱷᱚᱫᱨᱚᱠ ᱨᱮᱠᱚ ᱧᱟᱢ ᱠᱮᱫ ᱛᱮ ᱤᱫᱤ ᱦᱩᱭᱱᱟ᱾ ᱛᱚ ᱜᱷᱚᱴᱱᱟ ᱛᱟᱦᱮᱸ ᱠᱟᱱᱟ, ᱟᱹᱠᱤᱱ, ᱩᱱᱤ ᱠᱩᱲᱤ ᱜᱤᱫᱽᱨᱟᱹ ᱡᱟᱦᱟᱸᱧ ᱠᱩᱞᱤ ᱠᱮᱫᱮᱭᱟ, ᱟᱹᱞᱤᱧᱟᱜ ᱵᱟᱯᱞᱟ ᱦᱩᱭ ᱟᱠᱟᱱᱟ, ᱜᱤᱫᱽᱨᱟᱹ ᱦᱚᱸ ᱦᱩᱭ ᱟᱠᱟᱱᱟ, ᱜᱤᱫᱽᱨᱟᱹ ᱦᱚᱸ ᱢᱮᱱᱟᱭ ᱜᱮᱭᱟ᱾ ᱟᱨᱮ ᱵᱤᱴᱤ, ᱢᱮᱛᱟᱭ ᱠᱟᱹᱱᱟᱹᱧ, "ᱪᱮᱫ ᱵᱤᱱ ᱚᱥᱩᱵᱤᱫᱷᱟᱭᱮᱱᱟ?" ᱢᱮᱱᱟ, "ᱪᱮᱫ ᱚᱥᱩᱵᱤᱫᱷᱟ ᱦᱚᱸ ᱵᱟᱝᱟ, ᱧᱤᱨ ᱵᱟᱹᱜᱤᱭᱟᱫᱤᱧᱟ, ᱟᱨ ᱚᱠᱚᱭᱟᱜ ᱡᱟᱞᱟ ᱨᱤᱧ ᱛᱟᱦᱮᱱᱟ? ᱜᱤᱫᱽᱨᱟᱹ ᱦᱩᱭᱮᱱᱟ, ᱦᱩᱭ ᱪᱮᱫ ᱞᱮᱠᱟ, ᱚᱱᱠᱟᱭ ᱧᱤᱨ ᱵᱟᱹᱜᱤᱭᱟᱫᱤᱧᱟ", ᱚᱱᱟ ᱠᱟᱛᱷᱟᱭ ᱢᱮᱱ ᱠᱮᱜᱼᱟ᱾ ᱛᱟᱯᱚᱨᱮ ᱟᱸᱰᱮᱱ, ᱡᱟᱦᱟᱸ ᱠᱚ ᱢᱮᱱᱟ ᱥᱚᱱᱫᱮᱦᱚ, ᱢᱤᱫ ᱦᱚᱲ ᱟᱸᱰᱮᱱ ᱟᱭᱟᱢ, ᱚᱱᱠᱟᱭ ᱟᱸᱰᱮᱱ ᱟᱫᱮ ᱛᱟᱦᱮᱸᱫ᱾ ᱟᱸᱰᱮᱱ ᱢᱚᱛᱞᱚᱵ ᱦᱩᱭᱩᱜ ᱠᱟᱱᱟ ᱢᱤᱫᱴᱤᱡ ᱠᱩᱲᱤ ᱡᱟᱦᱟᱸᱭ ᱥᱟᱞᱟᱜ ᱮ ᱨᱚᱲ ᱧᱚᱜ ᱠᱮᱜᱼᱟ, ᱤᱨᱤᱞ ᱠᱚᱲᱟᱭᱮᱱ ᱡᱟᱦᱟᱸᱭ, ᱩᱱᱤ ᱥᱟᱞᱟᱜ ᱮ ᱟᱸᱰᱮᱱ, ᱚᱱᱟ ᱫᱚ ᱟᱸᱰᱮᱱ ᱟᱭᱟᱭ, ᱚᱱᱠᱟᱭ ᱟᱸᱰᱮᱱᱟᱭ ᱛᱟᱦᱮᱸᱫ ᱵᱟᱹᱵᱩ ᱫᱮᱵᱟᱥᱤᱥ᱾ ᱮᱠᱟᱞ, ᱡᱚᱜᱽᱫᱤᱥ ᱜᱚᱢᱠᱮ, ᱱᱩᱱᱟᱹᱜ ᱫᱷᱟᱹᱵᱤᱡ ᱵᱩᱡᱷᱟᱹᱣ ᱮᱱᱟ᱾ ᱡᱟᱦᱟᱸ ᱞᱮᱠᱟ ᱟᱵᱚ ᱴᱷᱮᱱ ᱠᱷᱚᱵᱚᱨ ᱢᱮᱱᱟᱜ ᱟᱠᱟᱫᱟ, 20 ᱛᱟᱹᱨᱤᱠᱷ ᱯᱮ ᱫᱩᱲᱩᱵ ᱞᱮᱱ ᱛᱟᱦᱮᱸᱫ, ᱡᱟᱦᱟᱸ ᱞᱮᱠᱟ ᱞᱚᱵᱚ ᱦᱟᱸᱥᱫᱟᱣᱟᱜ ᱡᱟᱦᱟᱸ ᱞᱟᱹᱭ ᱫᱟᱭ, ᱩᱱᱤ ᱥᱟᱠᱟᱢ ᱚᱲᱮᱡ ᱮ ᱪᱟᱹᱭ ᱫᱟᱭ, ᱵᱟᱭ ᱫᱚᱦᱚᱭ ᱞᱟᱹᱜᱤᱫ ᱛᱮ᱾ ᱮᱱᱠᱷᱟᱱ ᱦᱚᱸᱜᱼᱚᱭ ᱱᱟ ᱜᱷᱚᱴᱚᱱᱟ ᱛᱤᱱᱟᱹᱜ ᱫᱷᱟᱹᱵᱤᱡ ᱪᱮᱫ ᱪᱤᱠᱟᱹᱭᱮᱱᱟ, 20 ᱛᱟᱹᱨᱤᱠᱷ ᱨᱮᱱᱟᱜ ᱡᱟᱦᱟᱸ ᱟᱯᱰᱮᱴ, ᱡᱟᱦᱟᱸ ᱫᱚ ᱱᱚᱣᱟ ᱧᱮᱞ ᱵᱤᱱ, ᱢᱟᱲᱟᱝ ᱫᱷᱟᱣ ᱦᱚᱸ ᱚᱱᱠᱟ ᱜᱮ ᱞᱚᱵᱚ ᱵᱟᱹᱵᱩ, ᱞᱚᱵᱚ ᱵᱮᱴᱟ ᱫᱚ ᱯᱨᱚᱛᱷᱚᱢ ᱢᱤᱫ ᱫᱷᱟᱣ ᱢᱤᱴᱤᱝ ᱦᱩᱭ ᱞᱮᱱ ᱛᱟᱦᱮᱸᱫ, ᱩᱱ ᱡᱚᱦᱚᱜ ᱦᱚᱸ ᱟᱡ ᱫᱚ, ᱞᱚᱵᱚ ᱵᱟᱹᱵᱩ ᱫᱚ ᱥᱟᱠᱟᱢ ᱚᱲᱮᱡ ᱜᱮ ᱨᱤᱠᱟᱹᱭᱮᱫ ᱛᱟᱦᱮᱸᱫ᱾ ᱛᱚ ᱚᱠᱟ ᱵᱷᱟᱹᱞᱟᱹᱭᱚᱜᱼᱟ ᱚᱱᱟ ᱠᱟᱛᱷᱟ ᱫᱚ ᱵᱟᱭ ᱢᱮᱱᱮᱫ ᱛᱟᱦᱮᱸᱫ, ᱥᱟᱠᱟᱢ ᱪᱮᱫ ᱞᱮᱠᱟ ᱨᱮᱵᱚ ᱚᱲᱮᱡᱟ ᱚᱱᱟ ᱵᱟᱠᱷᱨᱟ ᱜᱮ ᱢᱟᱲᱟᱝ ᱫᱷᱟᱣ ᱦᱚᱸᱭ ᱪᱟᱞᱟᱣ ᱞᱮᱱ ᱛᱟᱦᱮᱸᱫ᱾ ᱩᱱ ᱡᱚᱦᱚᱜ ᱦᱚᱸ ᱚᱱᱟ ᱠᱟᱹᱢᱤ ᱵᱟᱝ ᱦᱩᱭ ᱫᱟᱲᱮᱭᱟᱜᱼᱟ᱾ ᱛᱚ 20 ᱛᱟᱹᱨᱤᱠᱷ, ᱡᱟᱦᱟᱸ 20 ᱛᱟᱹᱨᱤᱠᱷ ᱢᱤᱴᱤᱝ ᱦᱩᱭ ᱞᱮᱱᱟ, ᱦᱮᱸ, ᱵᱟᱞᱮᱥᱚᱨ, ᱠᱮᱣᱡᱷᱚᱨ, ᱢᱚᱭᱩᱨᱵᱷᱚᱸᱡᱽ, ᱵᱷᱚᱫᱨᱚᱠ, ᱯᱩᱱᱭᱟᱹ ᱰᱤᱥᱴᱨᱤᱠᱴ ᱨᱤᱱ ᱢᱟᱹᱡᱷᱤ, ᱢᱟᱯᱟᱧᱡᱷᱤ, ᱜᱚᱰᱮᱛ, ᱯᱟᱨᱟᱱᱤᱠ ᱡᱷᱚᱛᱚ ᱦᱚᱲ ᱡᱟᱣᱨᱟ ᱠᱟᱛᱮ ᱚᱸᱰᱮ ᱢᱤᱴᱤᱝ ᱜᱚᱴᱟ ᱞᱮᱱᱟ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱡᱟᱦᱟᱸ ᱜᱮ ᱢᱟᱱᱫᱮ ᱢᱟᱹᱭ ᱵᱷᱩᱞ ᱟᱠᱟᱫ, ᱫᱤᱥᱚᱢ ᱨᱮ ᱚᱲᱟᱜ ᱫᱩᱣᱟᱹᱨ ᱟᱠᱟᱫ ᱠᱷᱟᱱ ᱵᱚ ᱵᱷᱩᱞ ᱢᱟ ᱛᱩᱞ ᱢᱟ ᱢᱮᱱᱟᱜ ᱜᱮᱭᱟ, ᱚᱱᱟ ᱵᱷᱩᱞ ᱠᱟᱛᱷᱟᱭ ᱞᱟᱹᱭ ᱞᱮᱫ ᱜᱮᱭᱟ ᱞᱟᱹᱭ ᱫᱚ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱡᱩᱫᱤ ᱵᱷᱩᱞ ᱟᱠᱟᱫ ᱜᱮᱭᱟᱭ, ᱮᱱᱠᱷᱟᱱ ᱟᱯᱚᱥ ᱵᱩᱡᱷᱟᱹᱢᱚᱲᱟ ᱢᱟ ᱢᱮᱱᱟᱜ ᱜᱮᱭᱟ, ᱨᱚᱯᱚᱲᱚᱜ ᱢᱮᱱᱟᱜ ᱜᱮᱭᱟ᱾ ᱩᱱᱤ ᱰᱟᱭᱨᱮᱠᱴ ᱮ ᱢᱮᱱᱟ, "ᱤᱧ ᱫᱚ ᱥᱟᱠᱟᱢ ᱪᱟᱨᱮᱡ ᱤᱧ ᱪᱷᱤᱸᱰᱟᱹᱣᱟ᱾" ᱛᱚ ᱥᱟᱠᱟᱢ ᱪᱟᱨᱮᱡ ᱪᱷᱤᱸᱰᱟᱹᱣ ᱨᱮᱭᱟᱜ ᱢᱤᱫᱴᱟᱝ ᱢᱮᱱᱟᱜᱼᱟ, ᱥᱤᱥᱴᱮᱢ ᱢᱮᱱᱟᱜᱼᱟ ᱥᱟᱱᱛᱟᱲ ᱠᱚᱣᱟᱜ᱾ ᱟᱵᱚ ᱥᱤᱥᱴᱮᱢ ᱤᱫᱤ ᱠᱟᱛᱮ ᱢᱤᱫ ᱦᱚᱲ ᱥᱟᱠᱟᱢ ᱪᱟᱨᱮᱡ ᱛᱤᱱᱟᱹᱝ ᱟᱛᱟᱭ ᱵᱷᱩᱞ, ᱛᱤᱱᱟᱹᱝ ᱮᱴᱠᱮᱴᱚᱬᱮ, ᱚᱱᱟ ᱢᱟᱹᱡᱷᱤ ᱢᱚᱬᱮ ᱦᱚᱲ ᱴᱷᱮᱱ ᱵᱤᱱ ᱩᱯᱚᱥᱛᱷᱟᱯᱚᱱᱟᱭᱟ᱾ ᱛᱟᱯᱚᱨᱮ ᱢᱟᱹᱡᱷᱤ ᱢᱚᱬᱮ ᱦᱚᱲ ᱨᱟᱭ ᱠᱚ ᱮᱢᱚᱜᱼᱟ, ᱥᱟᱠᱟᱢ ᱪᱟᱨᱮᱡ ᱚᱲᱮᱡᱚᱜᱼᱟ᱾ ᱤᱱᱟᱹ ᱦᱤᱞᱳᱜ ᱡᱟᱦᱟᱸ ᱟᱞᱤᱜᱮᱥᱚᱱ ᱮ ᱟᱹᱜᱩ ᱞᱮᱜᱼᱟ ᱢᱟᱱᱫᱚ ᱢᱟᱹᱭ ᱧᱩᱛᱩᱢ ᱛᱮ, ᱚᱱᱠᱟᱱ ᱟᱞᱤᱜᱮᱥᱚᱱ ᱫᱚ ᱪᱮᱫ ᱵᱷᱩᱞ ᱜᱮ ᱵᱟᱹᱱᱩᱜᱼᱟ ᱛᱟᱭ᱾ ᱛᱚ ᱚᱱᱟ ᱵᱷᱤᱛᱤᱨ ᱨᱮ ᱢᱟᱱᱫᱚ ᱢᱟᱹᱭ ᱢᱮᱱ ᱠᱮᱭᱟ, "ᱤᱧ ᱢᱟ ᱚᱱᱟ ᱚᱲᱟᱜ ᱠᱚ ᱤᱫᱤ ᱟᱠᱟᱫᱤᱧᱟ, ᱚᱱᱟ ᱚᱲᱟᱜ ᱨᱤᱧ ᱥᱚᱝᱥᱟᱨᱟ, ᱟᱨᱤᱧ ᱨᱩᱣᱟᱹᱲᱟ, ᱥᱟᱠᱟᱢ ᱚᱲᱮᱡ ᱫᱚ ᱪᱮᱫ ᱞᱟᱹᱜᱤᱫ? ᱤᱧ ᱢᱟ ᱨᱩᱣᱟᱹᱲᱟᱹᱧ, ᱛᱟᱦᱮᱱᱟᱹᱧ᱾" ᱢᱤᱫ ᱯᱟᱦᱴᱟ ᱠᱷᱚᱱ ᱢᱤᱫ ᱦᱚᱲᱮ ᱢᱮᱱᱮᱜᱼᱟ ᱛᱟᱦᱮᱱᱟᱹᱧ, ᱟᱨ ᱢᱤᱫ ᱦᱚᱲᱮ ᱢᱮᱱᱮᱜᱼᱟ ᱤᱧ ᱫᱚ ᱥᱟᱠᱟᱢ ᱪᱟᱨᱮᱡ ᱚᱲᱮᱡ ᱟᱹᱧ ᱯᱮ᱾ ᱚᱱᱠᱟ ᱫᱚ ᱛᱟᱯᱚᱨᱮ ᱚᱸᱰᱮ ᱚᱱᱠᱟ ᱫᱟᱸᱫᱷᱟ ᱛᱤᱠᱤᱱ ᱜᱮ ᱛᱟᱦᱮᱸᱭᱮᱱᱟ, ᱵᱤᱪᱟᱹᱨ ᱵᱟᱝ ᱦᱩᱭ ᱫᱟᱲᱮᱭᱟᱫᱟ᱾ ᱤᱧ ᱢᱟᱹᱡᱷᱤ ᱢᱚᱬᱮ ᱦᱚᱲ ᱠᱚᱧ ᱠᱩᱞᱤᱭᱮᱫ ᱠᱚ ᱛᱟᱦᱮᱸᱫ ᱚᱸᱰᱮ, ᱪᱮᱫ ᱞᱮᱠᱟ ᱜᱷᱚᱴᱚᱱ ᱦᱩᱭ ᱞᱮᱱᱟ, ᱢᱮᱱᱟ ᱯᱩᱨᱟᱹ ᱵᱟᱯᱞᱟ ᱛᱮ᱾ ᱟᱹᱵᱤᱱ ᱵᱤᱱ ᱵᱟᱰᱟᱭ ᱜᱮᱭᱟ ᱱᱚᱣᱟ ᱠᱟᱛᱷᱟ ᱫᱚ, ᱟᱠᱚ ᱞᱚᱵᱚ ᱢᱟᱹᱭ ᱛᱮᱠᱚ ᱟᱠᱚ ᱢᱤᱥᱨᱟ ᱢᱤᱫᱴᱟᱝ ᱮ ᱢᱮᱱᱮᱫ ᱛᱟᱦᱮᱸᱫ, ᱵᱟᱭ ᱵᱟᱯᱞᱟ ᱟᱠᱟᱱᱟ, ᱚᱱᱟ ᱵᱤᱱ ᱱᱤᱭᱩᱡᱽ ᱵᱤᱱ ᱟᱸᱡᱚᱢ ᱟᱠᱟᱫ ᱜᱮ ᱛᱟᱦᱮᱸᱫ᱾ ᱮᱠᱵᱟᱨ, ᱢᱮᱱᱟ ᱟᱹᱞᱤᱧ, ᱱᱤᱦᱟᱹᱛ, ᱱᱤᱦᱟᱹᱛ᱾ ᱢᱮᱱᱮᱫ ᱛᱟᱦᱮᱱᱮ ᱵᱟᱭ ᱵᱟᱯᱞᱟ ᱟᱠᱟᱱᱟ᱾ ᱚᱱᱟ ᱛᱤᱱᱟᱹᱝ ᱨᱚᱜᱚᱲ ᱜᱷᱚᱥᱚᱲ ᱯᱨᱚᱢᱟᱬ ᱵᱚ ᱵᱷᱤᱲᱟᱹᱣᱟᱫ ᱠᱚᱣᱟ, ᱢᱟᱭ ᱵᱟᱯᱞᱟ ᱟᱠᱟᱱᱟ ᱪᱮ ᱵᱟᱝ? ᱤᱱᱟᱹ ᱯᱚᱨᱮ ᱢᱮᱱᱟ ᱢᱮᱲᱦᱮᱫ ᱥᱟᱠᱚᱢ ᱛᱟᱭ ᱵᱟᱹᱱᱩᱜᱼᱟ᱾ ᱤᱱᱟᱹ ᱯᱚᱨᱮ ᱢᱮᱱᱟ ᱵᱟᱭ ᱥᱤᱸᱫᱩᱨ ᱟᱠᱟᱱᱟ᱾ ᱤᱱᱟᱹ ᱯᱚᱨᱮ ᱢᱮᱱ ᱠᱮᱜᱼᱟ ᱵᱟᱝᱟ ᱱᱮᱛᱟᱨ ᱫᱚ ᱪᱮᱫ ᱠᱚᱪᱚᱝ ᱦᱟᱱᱟ ᱱᱚᱣᱟ ᱠᱚ ᱯᱷᱩᱸᱫᱤ ᱯᱷᱤᱠᱚᱨ᱾ ᱛᱚ ᱚᱱᱟ ᱦᱚᱸ ᱩᱱ ᱡᱚᱦᱚᱜ ᱫᱚ ᱵᱟᱝᱟ ᱠᱚ ᱢᱮᱱ ᱠᱮᱜᱼᱟ᱾ ᱵᱟᱝᱟ ᱠᱟᱛᱮ ᱱᱤᱛᱚᱜ ᱪᱮᱫ ᱞᱮᱠᱟ ᱨᱮᱠᱚ ᱵᱟᱰᱟᱭ ᱠᱮᱫ ᱟᱠᱚᱭᱤᱡ ᱵᱟᱹᱦᱩ ᱠᱟᱱᱟᱭ ᱛᱮ ᱥᱟᱠᱟᱢ ᱪᱟᱨᱮᱡ ᱚᱲᱮᱡ ᱠᱚ ᱦᱮᱡ ᱟᱠᱟᱱᱟ? ᱱᱚᱜᱼᱚ ᱱᱚᱣᱟ ᱠᱚ ᱟᱹᱰᱤ ᱠᱨᱤᱴᱤᱠᱟᱞ ᱠᱟᱛᱷᱟ᱾ ᱡᱮᱦᱮᱛᱩ ᱢᱟᱱᱫᱚ ᱢᱟᱹᱭ ᱢᱤᱫᱴᱟᱝ ᱱᱤᱨᱤᱦᱚ ᱦᱚᱲ ᱠᱟᱱᱟᱭ, ᱟᱠᱚ ᱫᱚ ᱴᱟᱠᱟ ᱯᱩᱭᱥᱟᱹ ᱛᱮᱠᱚ ᱰᱷᱮᱨ ᱟᱠᱟᱱ ᱤᱫᱤ ᱠᱟᱛᱮ ᱢᱟᱱᱫᱚ ᱢᱟᱹᱭ ᱪᱮᱛᱟᱱ ᱨᱮ ᱱᱤᱛᱚᱜ ᱦᱟᱱᱟ ᱱᱟᱣᱟ ᱯᱷᱤᱱᱫᱤ ᱯᱷᱤᱠᱚᱨ ᱮᱞᱤᱜᱮᱥᱚᱱ ᱠᱚ ᱞᱟᱜᱟᱣᱮᱜᱼᱟ᱾ ᱛᱚ ᱚᱱᱠᱟ ᱞᱟᱜᱟᱣ ᱞᱮᱱᱠᱷᱟᱱ ᱢᱟ ᱵᱟᱭ ᱜᱟᱱᱚᱜᱼᱟ, ᱢᱤᱫ ᱦᱚᱲ ᱪᱮᱫ ᱮ ᱵᱷᱩᱞ ᱟᱠᱟᱜᱼᱟ? ᱦᱮᱸ, ᱢᱟᱹᱡᱷᱤ ᱢᱚᱬᱮ ᱦᱚᱲ ᱞᱤᱧ ᱠᱩᱞᱤᱭᱮᱫ ᱠᱚ ᱛᱟᱦᱮᱸᱫ ᱵᱟᱹᱵᱩ ᱤᱱᱟᱹ ᱦᱤᱞᱳᱜ᱾ ᱵᱚᱱ ᱦᱤᱡᱩᱜᱼᱟ ᱡᱚᱜᱽᱫᱤᱥ ᱜᱚᱝᱠᱮ, ᱚᱱᱟ ᱞᱟᱦᱟᱨᱮ ᱤᱧ ᱵᱟᱲᱟᱭ ᱥᱟᱱᱟᱧᱟ, ᱚᱱᱟ ᱥᱟᱶᱛᱮ ᱧᱮᱧᱮᱞᱤᱭᱟᱹ ᱠᱚ ᱵᱟᱲᱟᱭ ᱥᱟᱱᱟ ᱠᱚᱣᱟ, ᱩᱱ ᱦᱤᱞᱳᱜ ᱚᱠᱚᱭ ᱚᱠᱚᱭ ᱥᱮᱴᱮᱨ ᱠᱚ ᱛᱟᱦᱮᱸ ᱠᱟᱱᱟ, ᱛᱤᱱᱟᱹᱜ ᱟᱛᱳ ᱨᱮᱱ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱠᱟᱱᱟ? ᱧᱮᱞ ᱵᱤᱱ, ᱤᱱᱟᱹ ᱦᱤᱞᱳᱜ ᱯᱨᱟᱭ 200 ᱜᱚᱴᱟᱝ ᱢᱟᱹᱡᱷᱤ ᱫᱚᱠᱚ ᱥᱮᱴᱮᱨ ᱞᱮᱱᱟ᱾ ᱧᱮᱧᱮᱞ ᱠᱚᱢᱟ ᱵᱩᱨᱩᱫ ᱵᱩᱨᱩᱫ, 200 ᱜᱚᱴᱟᱝ ᱢᱟᱹᱡᱷᱤ ᱠᱚ ᱥᱮᱴᱮᱨ ᱞᱮᱱᱟ᱾ ᱛᱚ ᱚᱸᱰᱮ ᱜᱚᱴᱟ ᱞᱮᱱᱟ, ᱚᱸᱰᱮ 200 ᱜᱚᱴᱟᱝ ᱢᱟᱹᱡᱷᱤᱭᱟᱜ ᱢᱚᱛᱟᱢᱚᱛ ᱢᱟ ᱚᱱᱠᱟ ᱤᱫᱤ ᱢᱟ ᱵᱟᱭ ᱤᱫᱤᱭᱟ, ᱡᱚᱛᱚ ᱦᱚᱲ ᱢᱤᱫ ᱠᱟᱛᱮ ᱜᱮ ᱵᱟᱨᱭᱟ ᱢᱟᱹᱡᱷᱤ ᱞᱮ ᱟᱦᱵᱟᱱ ᱠᱮᱫ ᱠᱤᱱᱟ᱾ ᱵᱟᱨᱭᱟ ᱢᱟᱹᱡᱷᱤ ᱢᱚᱛᱞᱚᱵ ᱟᱵᱚ ᱢᱟᱱᱫᱚ ᱢᱟᱹᱭ ᱛᱮᱠᱚᱭᱤᱡ ᱢᱟᱹᱡᱷᱤ, ᱡᱟᱦᱟᱱᱟᱜ ᱰᱟᱹᱦᱤ ᱠᱩᱥᱯᱟᱫᱟ ᱨᱤᱱᱤᱡ ᱢᱟᱹᱡᱷᱤ, ᱵᱷᱚᱫᱨᱚᱠ ᱢᱟᱹᱡᱷᱤ, ᱢᱮᱛᱟᱠ ᱟᱞᱮ ᱢᱤᱫᱴᱟᱝ ᱥᱚᱠᱛᱤ ᱮᱢᱟᱫ ᱠᱤᱱᱟᱞᱮ, ᱚᱰᱚᱨ ᱟᱫ ᱠᱤᱱᱟᱞᱮ, ᱟᱞᱮ ᱫᱚᱞᱮ ᱫᱩᱲᱩᱵ ᱟᱠᱟᱱᱟ, ᱯᱩᱧᱪᱩ ᱯᱚᱸᱰᱮᱛ ᱵᱤᱱ ᱡᱟᱣᱨᱟ ᱟᱠᱟᱫ ᱞᱮᱭᱟ, ᱟᱞᱮ ᱫᱩᱲᱩᱵ ᱜᱚᱲᱚ ᱨᱮ ᱟᱹᱵᱤᱱ ᱟᱸᱡᱚᱢ ᱟᱞᱮ ᱟᱹᱵᱤᱱᱟᱜ ᱠᱟᱛᱷᱟ, ᱟᱹᱵᱤᱱ ᱜᱮ ᱵᱟᱨ ᱦᱚᱲ ᱜᱮ ᱛᱟᱵᱚᱱ ᱠᱩᱞᱤ ᱠᱤᱱ ᱵᱤᱱ, ᱵᱟᱨ ᱦᱚᱲ ᱜᱮᱵᱤᱱ ᱰᱤᱥᱤᱥᱚᱱᱟ᱾ ᱢᱟᱱᱫᱚ ᱢᱟᱹᱭ ᱦᱚᱸᱵᱚ ᱠᱩᱞᱤᱭᱮ ᱵᱤᱱ ᱟᱹᱵᱤᱱ ᱜᱮ, ᱟᱞᱮ ᱞᱮ ᱟᱸᱡᱚᱢ ᱟᱠᱟᱫᱼᱟ, ᱟᱨ ᱞᱚᱵᱚ ᱵᱟᱹᱵᱩ ᱦᱚᱸ ᱠᱩᱞᱤᱭᱮ ᱵᱤᱱ, ᱟᱞᱮ ᱞᱮ ᱟᱸᱡᱚᱢ ᱟᱠᱟᱫᱼᱟ᱾ ᱟᱞᱮ ᱫᱩᱲᱩᱵ ᱡᱚᱛᱚ ᱦᱚᱲ ᱫᱚ ᱚᱱᱠᱟ ᱠᱳᱨᱴ ᱨᱮ ᱢᱤᱫᱴᱟᱝ ᱵᱤᱪᱟᱹᱨ ᱦᱩᱭᱩᱜᱼᱟ, ᱡᱚᱛᱚ ᱦᱚᱲ ᱦᱟᱹᱣ ᱦᱟᱹᱣ, ᱡᱚᱛᱚ ᱦᱚᱲ ᱨᱟᱭ ᱮᱢ ᱮᱢᱚᱜ ᱛᱮᱫᱚ ᱚᱠᱚᱭᱟᱜ ᱨᱟᱭ ᱚᱠᱟ ᱞᱮᱠᱟ? ᱟᱞᱮ ᱥᱚᱦᱚᱢᱚᱛᱤ ᱞᱮ ᱮᱢ ᱠᱮᱭᱟ, ᱟᱹᱵᱤᱱ ᱚᱠᱟ ᱵᱤᱱ ᱰᱤᱥᱤᱥᱚᱱᱟ ᱚᱱᱟᱜᱮ ᱟᱞᱮ ᱫᱚ ᱨᱟᱹᱡᱤ᱾ ᱚᱱᱠᱟ ᱥᱚᱦᱚᱢᱚᱛᱤ ᱞᱮ ᱮᱢ ᱠᱮᱭᱟ᱾ ᱯᱨᱟᱭ 200 ᱜᱚᱴᱟᱝ ᱢᱟᱹᱡᱷᱤ ᱠᱚ ᱥᱮᱴᱮᱨ ᱞᱮᱱ ᱛᱟᱦᱮᱸᱫ ᱵᱟᱹᱵᱩ᱾ ᱮᱠᱟᱞ, ᱮᱱᱛᱮ ᱠᱷᱟᱱ ᱡᱟᱦᱟᱸ ᱰᱤᱥᱤᱥᱚᱱ, ᱚᱱᱟ ᱰᱤᱥᱤᱥᱚᱱ ᱵᱟᱭ ᱦᱩᱭ ᱠᱟᱱᱟ, ᱛᱟᱞᱟᱢᱟᱞᱟ ᱨᱮᱜᱮ ᱠᱟᱛᱷᱟ ᱟᱫᱷᱟ ᱨᱮᱜᱮ ᱛᱟᱦᱮᱸ ᱟᱠᱟᱱᱟ᱾ ᱦᱤᱡᱩᱜ ᱠᱟᱱ ᱫᱤᱱ ᱨᱮ ᱱᱚᱣᱟ ᱜᱟᱞᱢᱟᱨᱟᱣ ᱱᱤᱦᱟᱹᱛ ᱦᱩᱭᱩᱜᱼᱟ᱾ ᱮᱱᱠᱷᱟᱱ ᱡᱟᱦᱟᱸ ᱞᱮᱠᱟ ᱞᱚᱵᱚ ᱦᱟᱸᱥᱫᱟ, ᱵᱞᱚᱜᱟᱨ, ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟᱣᱟᱜ ᱡᱟᱦᱟᱸ ᱞᱮᱠᱟ ᱩᱱᱤᱭᱟᱜ ᱩᱭᱦᱟᱹᱨ ᱛᱟᱭ, ᱡᱟᱦᱟᱸ ᱞᱮᱠᱟ ᱩᱱᱤᱭᱟᱜ ᱠᱟᱛᱷᱟ ᱠᱷᱚᱱᱟᱜ ᱵᱟᱲᱟᱭᱚᱜ ᱠᱟᱱᱟ, ᱩᱱᱤ ᱥᱟᱠᱟᱢ ᱚᱲᱮᱡ ᱜᱮ ᱦᱟᱸᱜ ᱮ ᱞᱟᱹᱞᱟᱹᱭ ᱠᱟᱱᱟᱭ᱾ ᱮᱱᱠᱷᱟᱱ ᱱᱚᱣᱟ ᱡᱩᱫᱤ ᱥᱟᱠᱟᱢ ᱚᱲᱮᱡ ᱮ ᱞᱟᱹᱞᱟᱹᱭᱟᱭ, ᱦᱤᱡᱩᱜ ᱠᱟᱱ ᱫᱤᱱ ᱨᱮ ᱪᱮᱫ ᱯᱮ ᱰᱤᱥᱤᱥᱚᱱᱟ? ᱡᱟᱦᱟᱸᱭ ᱜᱤᱫᱟᱹᱨ ᱢᱮᱱᱟᱭᱟ, ᱱᱩᱭᱟᱜ ᱢᱟ 1 ᱴᱟᱠᱟ ᱦᱚᱸ ᱵᱟᱭ ᱮᱢ ᱟᱠᱟᱫ ᱠᱤᱱᱟ, ᱡᱟᱦᱟᱸ ᱞᱮᱠᱟ ᱠᱷᱚᱵᱚᱨ ᱛᱟᱞᱟᱛᱮ ᱵᱟᱲᱟᱭ ᱠᱟᱱᱟ ᱟᱢᱟᱜ ᱠᱷᱚᱵᱚᱨ ᱛᱮᱜᱮ᱾ ᱮᱱᱠᱷᱟᱱ ᱟᱢᱟᱜ ᱩᱭᱦᱟᱹᱨ ᱪᱮᱫ ᱞᱮᱠᱟ? ᱤᱧᱟᱹᱜ ᱵᱮᱠᱛᱤᱜᱚᱛᱚ ᱩᱭᱦᱟᱹᱨ ᱛᱮ ᱵᱟᱹᱵᱩᱧ ᱢᱮᱛᱟᱢ ᱠᱟᱱᱟ, ᱤᱱᱟᱹ ᱦᱤᱞᱳᱜ ᱪᱟᱞᱟᱣ ᱞᱮᱱᱟ, ᱡᱮᱛᱮ ᱵᱮᱲᱮ ᱚᱸᱰᱮ ᱢᱟᱹᱡᱷᱤ ᱢᱚᱬᱮ ᱦᱚᱲ ᱥᱟᱞᱟᱜ ᱤᱧ ᱪᱟᱞᱟᱣ ᱧᱟᱯᱟᱢ ᱞᱮᱱᱟ, ᱚᱱᱟ ᱟᱹᱛᱩ ᱨᱤᱱ ᱦᱚᱲ ᱥᱟᱞᱟᱜ ᱤᱧ ᱧᱟᱯᱟᱢ ᱞᱮᱱᱟ, ᱵᱟᱹᱵᱩ ᱚᱠᱚᱭ ᱠᱚ ᱵᱷᱚᱫᱨᱚᱠ ᱠᱷᱚᱱ ᱵᱟᱹᱨᱭᱟᱹᱛᱚᱜ ᱯᱮ ᱦᱮᱡ ᱞᱮᱱᱟ, ᱩᱱᱠᱩ ᱥᱟᱞᱟᱜ ᱤᱧ ᱧᱟᱯᱟᱢ ᱞᱮᱱᱟ, ᱪᱮᱫ ᱛᱮᱯᱮ ᱦᱮᱡ ᱞᱮᱱᱟ, ᱩᱱᱠᱩ ᱥᱟᱞᱟᱜ ᱤᱧ ᱨᱚᱯᱚᱲ ᱞᱮᱱ ᱛᱟᱦᱮᱸᱫ, ᱢᱟᱹᱡᱷᱤᱧ ᱠᱩᱞᱤ ᱞᱮᱫᱮ ᱛᱟᱦᱮᱸᱫ, ᱪᱮᱫ ᱪᱮᱫ ᱯᱮ ᱮᱯᱮᱢ ᱞᱮᱱᱟ, ᱚᱱᱟ ᱠᱚ ᱰᱤᱴᱮᱞ ᱠᱟᱛᱷᱟᱭ ᱞᱟᱹᱭ ᱟᱠᱟᱣᱫᱤᱧᱟ ᱵᱟᱹᱵᱩ᱾ ᱟᱠᱚ ᱢᱟᱹᱡᱷᱤ ᱢᱚᱬᱮ ᱦᱚᱲ ᱯᱟᱹᱴᱭᱟᱹ ᱨᱮ ᱫᱩᱲᱩᱵ ᱠᱟᱛᱮ ᱯᱚᱦᱟᱞ ᱵᱤᱪᱷᱟᱹᱣᱱᱤ 5 ᱴᱟᱠᱟ, ᱢᱟᱨᱟᱜ ᱯᱤᱧᱪᱟᱹᱨ 6 ᱴᱟᱠᱟ, ᱢᱟᱹᱡᱷᱤ ᱢᱩᱠᱷᱟᱹᱨ ᱢᱤᱫ ᱴᱩᱠᱩᱡ, ᱡᱟᱦᱮᱨ ᱫᱟᱨᱮ 51 ᱴᱟᱠᱟ, ᱡᱚᱜᱚ ᱢᱟᱹᱡᱷᱤ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱜᱚᱰᱮᱛ 5 ᱴᱟᱠᱟ, ᱛᱤᱛᱨᱤ ᱠᱩᱲᱤ 5 ᱴᱟᱠᱟ, ᱥᱤᱸᱜᱟᱹᱲ ᱴᱷᱮᱸᱜᱟ 10 ᱴᱟᱠᱟ, ᱦᱤᱞᱤᱫ ᱥᱩᱛᱟᱹᱢ ᱢᱤᱫᱴᱟᱝ, ᱟᱡᱽᱱᱟᱨ ᱥᱩᱛᱟᱹᱢ ᱢᱤᱫᱴᱟᱝ, ᱯᱚᱛᱟᱢ ᱵᱤᱞᱤ 15 ᱴᱟᱠᱟ, ᱵᱟᱞᱟ ᱠᱤᱭᱟᱹ ᱵᱟᱨᱭᱟ, ᱵᱟᱞᱟ ᱞᱚᱥᱚᱫ ᱵᱟᱨ ᱠᱷᱟᱞᱟᱜ, ᱵᱟᱞᱟ ᱥᱩᱱᱩᱢ ᱵᱟᱨ ᱴᱷᱤᱞᱤ᱾ ᱱᱚᱝᱠᱟ ᱦᱚᱸᱠᱚ ᱡᱚᱛᱚ ᱢᱟᱹᱡᱷᱤ ᱠᱚ ᱞᱟᱹᱭᱮᱫ ᱛᱟᱦᱮᱸᱫ, ᱱᱚᱣᱟ ᱠᱚ ᱡᱚᱢ ᱞᱮᱫ ᱛᱟᱦᱮᱸᱫ᱾ ᱵᱟᱞᱟ ᱠᱟᱨᱦᱟ ᱵᱟᱨᱭᱟ, ᱱᱤᱢᱩᱠ ᱵᱟᱨ ᱠᱟᱨᱦᱟ, ᱛᱟᱹᱢᱩᱠ ᱵᱟᱨ ᱠᱷᱟᱞᱟᱜ, ᱢᱟᱹᱨᱤᱪ, ᱯᱮᱸᱭᱟᱡᱽ, ᱨᱟᱹᱥᱩᱱ, ᱥᱟᱥᱟᱝ, ᱵᱩᱞᱩᱝ ᱵᱟᱨ ᱠᱷᱟᱞᱟᱜ ᱠᱟᱛᱮ, ᱫᱟᱹᱞ ᱵᱟᱨ ᱠᱷᱟᱞᱟᱜ, ᱨᱟᱹᱦᱤ ᱰᱟᱹᱰᱤ ᱚᱛᱟ ᱫᱟᱲᱮ ᱵᱟᱨᱭᱟ ᱛᱩᱢᱵᱟᱹ ᱫᱟᱜ ᱥᱟᱛᱮ ᱫᱟᱜ᱾ ᱨᱟᱹᱦᱤ ᱰᱟᱹᱰᱤ ᱚᱛᱟ ᱫᱟᱲᱮ ᱫᱚ ᱦᱩᱭᱩᱜ ᱠᱟᱱᱟ ᱢᱤᱫᱴᱤᱡ ᱫᱚ ᱯᱮᱴᱷᱟᱲ ᱢᱤᱦᱩ ᱟᱨ ᱢᱤᱫᱴᱤᱡ ᱫᱚ ᱫᱟᱢᱠᱚᱢ᱾ ᱰᱟᱹᱦᱤ ᱵᱮᱸᱜᱟᱲ ᱢᱤᱫᱴᱟᱝ, ᱰᱟᱹᱦᱤ ᱵᱮᱸᱜᱟᱲ ᱦᱩᱭᱩᱜ ᱠᱟᱱᱟ ᱪᱟᱹᱰᱤ ᱢᱮᱨᱚᱢ, ᱪᱟᱹᱰᱤ ᱪᱟᱣᱞᱮ ᱵᱟᱨ ᱠᱟᱴᱷᱟ, ᱵᱟᱨ ᱴᱷᱮᱠᱟ᱾ ᱱᱚᱝᱠᱟᱛᱮ ᱰᱟᱹᱦᱤ ᱥᱤᱸᱫᱩᱨ ᱢᱤᱫ ᱨᱮᱫ, ᱡᱷᱟᱹᱱᱴᱤ ᱡᱷᱚᱨᱡᱷᱩᱨᱤ ᱯᱮᱭᱟ, ᱥᱚᱝ ᱪᱷᱟᱹᱰᱟᱹᱣᱱᱤ 100᱾ ᱱᱚᱣᱟ ᱠᱚ ᱮᱯᱮᱢ ᱠᱟᱛᱮ ᱟᱠᱚ ᱠᱚ ᱪᱷᱤᱸᱰᱟᱹᱣ ᱞᱮᱫ ᱛᱟᱦᱮᱸᱫ᱾ ᱮᱱᱦᱚᱸ ᱟᱹᱠᱤᱱ ᱛᱮᱦᱮᱧ ᱠᱤᱱ ᱢᱮᱱᱮᱫᱼᱟ ᱥᱟᱠᱟᱢ ᱞᱮ ᱚᱲᱮᱡᱟ᱾ ᱛᱚ ᱢᱤᱫᱴᱤᱡ ᱠᱩᱲᱤ ᱜᱤᱫᱽᱨᱟᱹ ᱤᱭᱩᱡᱽ ᱮᱱᱰ ᱛᱷᱨᱚ ᱞᱮᱠᱟ ᱵᱚ ᱠᱟᱹᱢᱤᱭᱟ, ᱟᱡᱟᱜ ᱵᱷᱩᱞ ᱛᱟᱭ ᱟᱹᱜᱩᱭ ᱵᱤᱱ᱾ ᱤᱧᱟᱹᱜ ᱵᱮᱠᱛᱤᱜᱚᱛᱚ ᱢᱚᱛᱚ ᱛᱮ ᱦᱩᱭᱩᱜ ᱠᱟᱱᱟ, ᱟᱯᱮ ᱫᱚ, ᱤᱧ ᱫᱚ ᱯᱮᱲᱟ ᱦᱚᱧ ᱵᱟᱝ ᱠᱟᱱᱟ, ᱟᱯᱮ ᱪᱤᱞᱤ ᱯᱩᱨᱵᱷᱩ ᱦᱚᱧ ᱵᱟᱝ ᱠᱟᱱᱟ, ᱤᱧ ᱫᱚ ᱢᱤᱫᱴᱟᱝ ᱥᱚᱢᱟᱡᱽ ᱥᱩᱥᱟᱹᱨ ᱦᱤᱥᱟᱹᱵ ᱛᱤᱧ ᱢᱮᱱᱮᱫᱼᱟ, ᱵᱟᱹᱵᱩ ᱞᱚᱵᱚ, ᱟᱹᱵᱤᱱᱟᱜ ᱵᱷᱤᱰᱤᱭᱳ ᱢᱟᱫᱽᱫᱷᱚᱢ ᱛᱤᱧ ᱞᱟᱹᱭᱟᱭ ᱠᱟᱱᱟ, ᱚᱲᱟᱜ ᱵᱤᱱ, ᱫᱩᱣᱟᱹᱨ ᱵᱤᱱ, ᱱᱤᱝᱠᱟᱹᱱ ᱜᱮᱭᱟ ᱠᱚ ᱵᱟᱹᱦᱩ ᱫᱚ᱾ ᱠᱟᱛᱷᱟ ᱨᱮ ᱢᱮᱱᱟᱜ ᱵᱮᱴᱟ, ᱦᱟᱹᱛᱤ ᱫᱚ ᱦᱚᱲ ᱫᱚ ᱵᱟᱠᱚ ᱟᱹᱥᱩᱞᱮᱫ ᱠᱚᱣᱟ, ᱦᱟᱹᱛᱤ ᱫᱚ ᱟᱡ ᱛᱮᱜᱮ ᱟᱹᱥᱩᱞᱚᱜᱼᱟᱭ᱾ ᱢᱟᱹᱦᱩ ᱛᱮ ᱫᱮᱡ ᱠᱚᱣᱟ ᱪᱮᱛᱟᱱ ᱨᱮ, ᱦᱟᱹᱛᱤ ᱟᱡ ᱛᱮᱜᱮ ᱟᱹᱥᱩᱞᱚᱜᱼᱟᱭ᱾ ᱴᱷᱤᱠ ᱚᱱᱠᱟ ᱜᱮ ᱤᱧ ᱢᱮᱱᱮᱫᱼᱟ, ᱛᱮᱦᱮᱧ ᱦᱚᱧ ᱢᱮᱱᱮᱫ ᱜᱮᱭᱟ, ᱞᱚᱵᱚ ᱵᱟᱹᱵᱩᱭ ᱜᱨᱚᱦᱚᱱ ᱨᱩᱣᱟᱹᱲ ᱢᱟ, ᱢᱟ ᱫᱚ ᱟᱡ ᱛᱮᱜᱮ ᱟᱹᱥᱩᱞᱚᱜᱼᱟᱭ, ᱪᱮᱫ ᱦᱚᱸ ᱵᱟᱭ ᱯᱷᱚᱨᱚᱠᱚᱜᱼᱟ, ᱟᱡ ᱛᱮᱜᱮ ᱟᱹᱥᱩᱞᱚᱜᱼᱟᱭ᱾ ᱟᱢ ᱫᱚ ᱫᱤᱥᱚᱢ ᱫᱟᱬᱟᱱ ᱢᱮ, ᱟᱢ ᱫᱚ ᱚᱥᱴᱨᱮᱞᱤᱭᱟ ᱫᱟᱬᱟᱱ ᱢᱮ, ᱟᱯᱷᱨᱤᱠᱟ ᱫᱟᱬᱟᱱ ᱢᱮ, ᱯᱷᱚᱨᱮᱱ ᱪᱟᱞᱟᱜ ᱢᱮ, ᱠᱤᱱᱛᱩ ᱢᱟ ᱫᱚ ᱢᱟᱹᱭ ᱜᱨᱚᱦᱚᱱ ᱛᱮ ᱜᱨᱚᱦᱚᱱ ᱨᱩᱣᱟᱹᱲ ᱢᱮ᱾ ᱤᱧᱟᱹᱜ ᱵᱮᱠᱛᱤᱜᱚᱛᱚ ᱢᱚᱛ ᱫᱚ ᱟᱹᱰᱤ ᱱᱟᱯᱟᱭᱚᱜᱼᱟ, ᱤᱧ ᱦᱚᱸᱧ ᱥᱟᱯᱳᱨᱴᱮᱭᱟ, ᱥᱟᱶᱛᱮ ᱥᱟᱱᱟᱢ ᱫᱤᱥᱚᱢ ᱨᱤᱱ ᱦᱚᱲ ᱡᱷᱚᱛᱚ ᱦᱚᱲ ᱛᱮᱞᱮ ᱥᱟᱯᱳᱨᱴᱮᱭᱟ, ᱠᱷᱟᱹᱞᱤ ᱤᱫᱤ ᱛᱮᱞᱮ ᱤᱫᱤ ᱨᱩᱣᱟᱹᱲᱮ ᱢᱟ᱾ ᱛᱚ ᱵᱟᱭ ᱤᱫᱤ ᱨᱩᱣᱟᱹᱲᱮ ᱠᱟᱱᱟ᱾ ᱛᱮᱦᱮᱧ ᱞᱚᱵᱚ ᱵᱟᱹᱵᱩ ᱪᱮᱛᱟᱱ ᱨᱮ ᱟᱨᱦᱚᱸ ᱠᱩᱲᱤ ᱢᱮᱱᱟᱜ ᱠᱚᱣᱟ, ᱛᱤᱱᱟᱹᱝ ᱠᱚ ᱟᱹᱲᱤᱥᱟᱭᱟ ᱞᱚᱵᱚ, ᱛᱤᱱᱟᱹᱝ ᱟᱡᱟᱜ ᱵᱮᱠᱛᱤᱜᱚᱛᱚ ᱜᱨᱟᱣᱩᱱᱰ ᱨᱮ ᱛᱤᱱᱟᱹᱝ ᱟᱹᱲᱤᱥ ᱦᱩᱭᱩᱜᱼᱟ, ᱤᱧ ᱦᱚᱸ ᱵᱮᱠᱛᱤᱜᱚᱛᱚᱧ ᱟᱹᱲᱤᱥᱟᱭᱟ᱾ ᱤᱧ ᱢᱮᱱᱮᱭᱟ, ᱵᱮᱠᱛᱤᱜᱚᱛᱚ ᱤᱧ ᱫᱷᱚᱱᱪᱤᱛᱨᱤ ᱢᱟᱹᱡᱷᱤ ᱦᱤᱥᱟᱹᱵ ᱛᱮ ᱡᱩᱫᱤ ᱩᱱᱤ ᱠᱩᱲᱤ ᱜᱤᱫᱽᱨᱟᱹᱭ ᱤᱫᱤ ᱨᱩᱣᱟᱹᱲᱮᱭᱟ, ᱫᱚᱦᱚ ᱠᱟᱭᱟ, ᱵᱟᱨ ᱯᱮ ᱮᱨᱟ, ᱟᱵᱚ ᱥᱟᱱᱛᱟᱲ ᱡᱟᱹᱛᱤ ᱫᱚ ᱵᱟᱨ ᱯᱮ ᱮᱨᱟ ᱢᱮᱱᱟᱜ ᱜᱮᱭᱟ, ᱟᱨᱦᱚᱸᱢ ᱮᱨᱟ ᱠᱮᱫ ᱠᱚ, ᱡᱟᱦᱟᱸ ᱠᱮᱫ ᱠᱚ, ᱠᱤᱱᱛᱩ ᱴᱷᱟᱶ ᱮᱢᱟᱭ ᱢᱮ᱾ ᱵᱮᱠᱛᱤᱜᱚᱛᱚ ᱦᱤᱥᱟᱹᱵ ᱛᱮ ᱡᱩᱫᱤ ᱩᱱᱤ ᱵᱟᱹᱦᱩ ᱠᱩᱲᱤ ᱤᱫᱤᱭᱟᱭ, ᱥᱮᱞᱩᱴ ᱟᱹᱭᱟᱹᱧ ᱢᱟᱹᱡᱷᱤ ᱦᱤᱥᱟᱹᱵ ᱛᱮ, ᱟᱹᱰᱤ ᱱᱟᱯᱟᱭᱚᱜᱼᱟ᱾ ᱤᱧ ᱯᱟᱦᱴᱟ ᱠᱷᱚᱱ᱾ ᱵᱟᱹᱵᱩ ᱫᱮᱵᱟᱥᱤᱥ᱾ ᱮᱠᱮᱵᱟᱨᱮ ᱡᱚᱜᱽᱫᱤᱥ ᱜᱚᱝᱠᱮ, ᱱᱩᱱᱟᱹᱜ ᱫᱷᱟᱹᱵᱤᱡ ᱢᱟ ᱵᱩᱡᱷᱟᱹᱣ ᱮᱱᱟ᱾ ᱟᱫᱚ ᱠᱩᱠᱞᱤ ᱦᱚᱸᱜᱼᱚᱭ ᱱᱚᱰᱮ ᱨᱟᱠᱟᱵ ᱠᱟᱱᱟ, ᱡᱩᱫᱤ ᱩᱱᱤ ᱵᱟᱭ ᱟᱯᱱᱟᱨᱮᱭᱟᱭ, ᱩᱱᱤ ᱯᱩᱨᱟᱹ ᱢᱤᱫ ᱨᱤᱦᱤᱲ ᱜᱮ ᱥᱟᱵ ᱠᱟᱜᱼᱟᱭ, ᱡᱩᱫᱤ ᱥᱟᱠᱟᱢ ᱚᱲᱮᱡ ᱦᱩᱭᱩᱜ ᱢᱟ, ᱮᱱᱛᱮ ᱠᱷᱟᱱ ᱚᱠᱟ ᱞᱮᱠᱟᱱᱟᱜ ᱵᱤᱪᱟᱹᱨ ᱯᱮ ᱥᱟᱢᱟᱝᱟ ᱯᱮ? ᱧᱮᱞ ᱵᱤᱱ, ᱚᱠᱟ ᱞᱮᱠᱟᱱ ᱵᱤᱪᱟᱹᱨ ᱨᱟᱭ ᱢᱟ ᱱᱤᱛᱚᱜ ᱵᱟᱝ ᱦᱩᱭᱩᱜ ᱠᱟᱱᱟ, ᱥᱮᱠᱮᱱᱰ ᱚᱠᱟ ᱦᱤᱞᱳᱜ ᱰᱮᱴᱚᱜ ᱠᱟᱱᱟ, ᱚᱱᱠᱟ ᱢᱟ ᱠᱩᱲᱤᱭᱟᱜ ᱢᱚᱛᱟᱢᱚᱛ ᱱᱤᱦᱟᱹᱛᱤ ᱫᱚᱨᱠᱟᱨ᱾ ᱡᱟᱦᱟᱱᱟᱜ ᱫᱤᱥᱚᱢ ᱨᱮ ᱟᱡ ᱢᱟ ᱵᱟᱭ ᱪᱟᱞᱟᱜᱼᱟ ᱢᱮᱱᱮᱜᱼᱟ, ᱪᱮᱫ ᱞᱮᱠᱟᱨᱮᱢ ᱚᱰᱚᱠᱮᱭᱟ? ᱧᱮᱞ ᱵᱤᱱ, ᱢᱤᱫ ᱦᱚᱲᱮᱢ ᱥᱟᱠᱟᱢ ᱚᱲᱮᱡᱮᱢ ᱪᱤᱨᱟᱹ, ᱥᱟᱠᱟᱢ ᱚᱲᱮᱡ ᱫᱚ ᱚᱠᱟᱨᱮ? ᱮᱢ ᱚᱰᱚᱠ ᱠᱚᱣᱟ ᱠᱚ ᱢᱟᱲᱟᱝ, ᱮᱢ ᱛᱮᱢ ᱚᱰᱚᱠᱮᱭᱟ, ᱮᱢ ᱚᱰᱚᱠ ᱠᱷᱚᱱ ᱛᱟᱯᱚᱨᱮ ᱥᱟᱠᱟᱢ ᱚᱲᱮᱡ᱾ ᱥᱟᱠᱟᱢ ᱚᱲᱮᱡ ᱯᱚᱨᱮ ᱮᱢ ᱚᱰᱚᱠ ᱫᱚ ᱵᱟᱝᱟ, ᱮᱢ ᱛᱮᱢ ᱚᱰᱚᱠᱮᱭᱟ᱾ ᱪᱮᱫ ᱛᱮᱢ ᱮᱢ? ᱢᱤᱫ ᱴᱤᱰᱟᱹᱜ ᱵᱩᱞᱩᱝ ᱮᱢ ᱛᱮᱢ ᱮᱢ ᱚᱰᱚᱠᱮᱭᱟ, ᱪᱮ ᱢᱤᱫ ᱴᱤᱰᱟᱹᱜ ᱥᱟᱥᱟᱝ ᱛᱮᱢ ᱮᱢ ᱚᱰᱚᱠᱮᱭᱟ, ᱪᱮ ᱪᱩᱱ ᱫᱚᱠᱛᱟ ᱛᱮᱢ ᱮᱢ ᱚᱰᱚᱠᱮᱭᱟ? ᱵᱟᱠᱚ ᱢᱮᱱᱟ, ᱢᱤᱫ ᱴᱤᱰᱟᱹᱜ ᱵᱩᱞᱩᱝ ᱛᱮ ᱡᱚᱝᱠᱤᱱ ᱪᱷᱟᱰᱟᱣᱮᱭᱟ᱾ ᱛᱚ ᱟᱹᱠᱤᱱᱟᱜ ᱚᱱᱟ ᱫᱚ ᱱᱤᱨᱵᱷᱚᱨᱟᱭ ᱞᱚᱵᱚ ᱵᱟᱹᱵᱩ ᱛᱤᱠᱤᱱᱟᱜ᱾ ᱮᱢ ᱚᱰᱚᱠ ᱠᱟᱛᱮ ᱥᱟᱠᱟᱢ ᱚᱲᱮᱡ ᱪᱤᱨᱟᱹ ᱦᱩᱭᱩᱜᱼᱟ᱾ ᱪᱮᱫ ᱛᱮ ᱮᱢ ᱚᱰᱚᱠᱮ ᱠᱟᱱᱟᱭ? ᱚᱠᱟᱛᱮ ᱮᱢ ᱚᱰᱚᱠᱮᱭᱟ? ᱚᱸᱰᱮ ᱠᱩᱞᱤ ᱦᱩᱭᱩᱜᱼᱟ ᱢᱟᱹᱡᱷᱤ ᱢᱚᱬᱮ ᱠᱚ ᱥᱟᱢᱟᱝ ᱛᱮ, ᱢᱟ ᱵᱟᱹᱵᱩ ᱮᱢ ᱛᱮ ᱚᱰᱚᱠᱮ ᱢᱮ᱾ ᱮᱢ ᱚᱰᱚᱠ ᱠᱟᱛᱮ ᱚᱱᱟ ᱦᱚᱸ ᱠᱩᱲᱤ ᱨᱟᱹᱡᱤᱜᱼᱟᱭ, ᱤᱧᱮ ᱮᱢ ᱚᱰᱚᱠ ᱠᱤᱫᱤᱧᱟ ᱢᱤᱫ ᱴᱤᱰᱟᱹᱜ ᱵᱩᱞᱩᱝ ᱛᱮ, ᱵᱟᱠᱷᱟᱱ ᱥᱟᱥᱟᱝ ᱢᱤᱫ ᱴᱤᱰᱟᱹᱜ ᱛᱮ, ᱵᱟᱠᱷᱟᱱ ᱫᱚ ᱪᱩᱱ ᱫᱚᱠᱛᱟ ᱛᱮᱜᱮ ᱮᱢ ᱚᱰᱚᱠ ᱠᱤᱫᱤᱧᱟ, ᱵᱟᱠᱷᱟᱱ ᱫᱚ ᱯᱟᱱ ᱯᱩᱸᱜᱤ ᱛᱮᱜᱮ ᱮᱢ ᱚᱰᱚᱠ ᱟᱠᱟᱫᱤᱧᱟ, ᱵᱟᱠᱷᱟᱱ ᱫᱚ ᱠᱷᱟᱞᱟᱜ ᱦᱚᱞᱚᱝ ᱛᱮ ᱮᱢ ᱚᱰᱚᱠᱤᱧᱟᱭ, ᱵᱟᱠᱷᱟᱱ ᱫᱚ ᱞᱚᱴᱟ ᱫᱟᱜ ᱛᱮᱜᱮ ᱮᱢ ᱚᱰᱚᱠᱤᱧᱟᱭ᱾ ᱪᱮᱫ ᱛᱮ ᱞᱚᱵᱚ ᱵᱟᱹᱵᱩᱭ ᱮᱢ ᱚᱰᱚᱠᱮᱭᱟ? ᱛᱟᱯᱚᱨᱮ ᱥᱟᱠᱟᱢ ᱚᱲᱮᱡ ᱦᱩᱭᱩᱜᱼᱟ, ᱦᱩᱭ ᱠᱷᱟᱱ ᱫᱚ᱾ ᱵᱟᱹᱵᱩ ᱫᱮᱵᱟᱥᱤᱥ᱾ ᱮᱠᱟᱞ, ᱚᱱᱟ ᱞᱟᱦᱟ ᱨᱮᱫᱚ ᱦᱟᱸᱜ ᱱᱚᱣᱟ ᱥᱟᱠᱟᱢ ᱚᱲᱮᱡ ᱡᱟᱦᱟᱸ ᱫᱚ ᱵᱟᱝ ᱦᱩᱭᱩᱜ ᱠᱟᱱᱟ, ᱡᱩᱫᱤ ᱵᱟᱭ ᱮᱢ ᱩᱨᱩᱢᱮᱭᱟ, ᱚᱱᱟ ᱢᱟ ᱦᱤᱡᱩᱜ ᱠᱟᱱ ᱫᱤᱱ ᱨᱮᱜᱮ ᱦᱟᱸᱜ ᱵᱚᱱ ᱵᱟᱲᱟᱭ ᱫᱟᱲᱮᱭᱟᱜᱼᱟ᱾ ᱦᱤᱡᱩᱜ ᱠᱟᱱ ᱫᱤᱱ ᱨᱮᱜᱮ ᱚᱱᱟ ᱴᱷᱟᱹᱣᱠᱟᱹᱜᱼᱟ ᱡᱮ ᱪᱮᱫ ᱦᱩᱭᱩᱜ ᱠᱟᱱᱟ, ᱪᱮᱫ ᱥᱤᱪᱩᱭᱮᱥᱚᱱ ᱛᱟᱦᱮᱱ ᱠᱟᱱᱟ, ᱟᱨ ᱚᱠᱟ ᱞᱮᱠᱟᱱᱟᱜ ᱠᱟᱛᱷᱟ ᱥᱟᱢᱟᱝ ᱨᱮ ᱦᱤᱡᱩᱜ ᱠᱟᱱᱟ᱾ ᱮᱠᱟᱞ, ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱛᱩᱞᱩᱡ ᱦᱚᱸᱜᱼᱚ ᱱᱚᱣᱟ ᱜᱷᱚᱴᱚᱱ ᱤᱫᱤ ᱠᱟᱛᱮ ᱮᱛᱚᱦᱚᱵ ᱠᱷᱚᱱᱟᱜ ᱡᱮᱦᱮᱛᱩᱢ ᱛᱟᱦᱮᱸ ᱠᱟᱱᱟ, ᱮᱛᱚᱦᱚᱵ ᱠᱷᱚᱱᱟᱜ ᱱᱚᱣᱟ ᱜᱷᱚᱴᱚᱱᱟ ᱥᱟᱢᱟᱝ ᱨᱮᱢ ᱟᱹᱜᱩ ᱟᱠᱟᱫᱟ, ᱢᱩᱪᱟᱹᱫ ᱫᱷᱟᱹᱵᱤᱡ ᱢᱮᱱᱟᱜ ᱟᱠᱟᱫ ᱢᱮᱭᱟ, ᱪᱮᱫ ᱮᱢ ᱞᱟᱹᱭᱟ ᱱᱚᱣᱟ ᱜᱷᱚᱴᱚᱱᱟ ᱤᱫᱤ ᱠᱟᱛᱮ ᱢᱩᱪᱟᱹᱫ ᱨᱮ ᱫᱤᱥᱚᱢ ᱦᱚᱲ? ᱫᱤᱥᱚᱢ ᱦᱚᱲ, ᱟᱵᱚ ᱢᱟᱧ ᱢᱟᱲᱟᱝ ᱠᱷᱚᱱᱤᱧ ᱞᱟᱹᱭᱟ, ᱱᱚᱝᱠᱟ ᱜᱮ ᱟᱯᱮ ᱚᱸᱰᱮᱱᱟᱜ ᱡᱟᱦᱟᱸ ᱜᱮ ᱟᱯᱰᱮᱴ ᱦᱩᱭᱩᱜᱼᱟ, SNB channel ᱨᱤᱧ ᱞᱟᱹᱭᱟ ᱚᱸᱰᱮ ᱪᱮᱫ ᱦᱩᱭᱩᱜ ᱠᱟᱱᱟ᱾ ᱟᱨ ᱡᱤᱵᱚᱱ ᱥᱟᱨᱟ ᱤᱧᱟᱹᱜ ᱡᱤᱣᱤᱫ ᱢᱤᱱᱟᱹᱧ ᱵᱷᱳᱨ ᱢᱟᱱᱫᱚ ᱢᱟᱹᱭ ᱡᱟᱦᱟᱸ ᱜᱮ ᱛᱤᱱᱟᱹᱜ ᱛᱟᱨᱮᱱ ᱜᱚᱲᱚ, ᱜᱚᱜ ᱜᱚᱲᱚ, ᱨᱚᱲ ᱜᱚᱲᱚ, ᱛᱟᱲᱟᱢ ᱜᱚᱲᱚ, ᱠᱚᱭᱚᱜ ᱜᱚᱲᱚ, ᱱᱤᱱᱟᱹᱜ ᱫᱚ ᱤᱧ ᱵᱮᱠᱛᱤᱜᱚᱛᱚ ᱦᱤᱥᱟᱹᱵ ᱛᱮ ᱢᱤᱱᱟᱹᱧᱟ, ᱡᱟᱦᱟᱸ ᱛᱤᱱᱟᱹᱝ ᱤᱧ ᱫᱟᱲᱮᱭᱟᱜᱼᱟ᱾ ᱚᱱᱠᱟ ᱢᱟ ᱦᱟᱨ ᱡᱤᱛ ᱢᱮᱱᱟᱜ ᱜᱮᱭᱟ, ᱡᱟᱦᱟᱸᱭ ᱜᱮ ᱢᱟᱱᱫᱚ ᱢᱟᱹᱭ ᱫᱟᱲᱮᱭᱟᱜᱼᱟ, ᱵᱟᱠᱷᱟᱱ ᱞᱚᱵᱚ ᱵᱟᱹᱵᱩᱭ ᱫᱟᱲᱮᱭᱟᱜᱼᱟ, ᱱᱚᱣᱟ ᱵᱷᱤᱛᱤᱨ ᱨᱮ ᱢᱮᱱᱟᱜ ᱜᱮᱭᱟ᱾ ᱮᱱ ᱨᱮᱦᱚᱸ ᱢᱟᱱᱫᱚ ᱢᱟᱹᱭ ᱛᱟᱭᱚᱢ ᱨᱮ ᱟᱹᱞᱤᱧ ᱥᱟᱨᱟ ᱡᱤᱵᱚᱱ, ᱟᱹᱞᱤᱧᱟᱜ ᱡᱤᱵᱚᱱ ᱢᱮᱱᱟᱜ ᱵᱷᱳᱨ ᱢᱟᱱᱫᱚ ᱢᱟᱹᱭ ᱛᱟᱭᱚᱢ ᱨᱮ ᱛᱤᱸᱜᱩ ᱞᱤᱧ ᱛᱟᱦᱮᱱᱟ᱾ ᱟᱨ ᱟᱹᱞᱤᱧ ᱥᱚᱦᱚᱡᱳᱜᱽ ᱞᱤᱧ ᱮᱢᱟ ᱠᱚᱣᱟ ᱢᱮᱱᱛᱮ ᱫᱤᱥᱚᱢ ᱦᱚᱲ ᱦᱚᱸ ᱢᱟᱸᱫᱚ ᱢᱟᱹᱭ ᱥᱚᱦᱚᱡᱳᱜᱽ ᱵᱚ ᱮᱢᱟᱭ ᱢᱟ, ᱢᱤᱫᱴᱟᱝ ᱱᱮᱭᱟᱭᱮ ᱧᱟᱢ ᱢᱟ᱾ ᱥᱟᱱᱟᱢ ᱢᱟᱹᱡᱷᱤ ᱠᱚᱜᱮᱧ ᱱᱮᱦᱚᱨ ᱵᱚᱱᱟ, ᱟᱡ ᱩᱱᱤ ᱚᱱᱠᱟᱱ ᱠᱩᱲᱤ ᱜᱤᱫᱽᱨᱟᱹ ᱱᱮᱭᱟᱭᱮ ᱧᱟᱢ ᱢᱟ᱾ ᱚᱱᱟ ᱢᱮᱱᱛᱮ ᱥᱟᱱᱟᱢ ᱢᱟᱹᱡᱷᱤ ᱠᱚ ᱡᱚᱲᱦᱟᱛ ᱠᱟᱛᱮᱧ ᱢᱮᱛᱟ ᱯᱮᱭᱟ, ᱫᱩᱥᱨᱟᱹ ᱨᱮᱦᱚᱸ ᱱᱮᱭᱟᱭ ᱵᱚ ᱮᱢᱟᱭ ᱢᱟ ᱢᱮᱱᱛᱮ᱾ ᱮᱠᱟᱞ, ᱡᱚᱜᱽᱫᱤᱥ ᱜᱚᱢᱠᱮ, ᱟᱨ ᱢᱤᱫᱴᱮᱱ ᱠᱟᱛᱷᱟ ᱱᱚᱰᱮ ᱡᱟᱦᱟᱸ ᱦᱟᱸᱜ ᱮᱨᱮᱲ ᱪᱟᱞᱟᱜ ᱠᱟᱱ ᱛᱟᱦᱮᱸᱫ, ᱡᱟᱦᱟᱸ ᱠᱟᱛᱷᱟ ᱫᱚ ᱩᱱᱤ ᱜᱤᱫᱽᱨᱟᱹᱣᱟᱜ ᱠᱟᱛᱷᱟ᱾ ᱟᱫᱚ ᱩᱱᱤ ᱜᱤᱫᱽᱨᱟᱹ ᱫᱚᱭ ᱟᱯᱱᱟᱨᱮᱭᱟᱭ ᱥᱮ ᱵᱟᱝᱟ? ᱡᱟᱦᱟᱸ ᱞᱮᱠᱟ ᱡᱩᱫᱤ ᱞᱟᱹᱭ ᱫᱟᱭ ᱥᱟᱠᱟᱢ ᱚᱲᱮᱡ, ᱵᱟᱹᱦᱩ ᱦᱚᱭᱛᱳ ᱵᱟᱭ ᱟᱯᱱᱟᱨᱮᱭᱟ, ᱜᱤᱫᱽᱨᱟᱹ ᱛᱚ ᱟᱡᱤᱡ ᱠᱟᱱᱟᱭ, ᱜᱤᱫᱽᱨᱟᱹᱭ ᱟᱯᱱᱟᱨᱮᱭᱟᱭ ᱥᱮ ᱵᱟᱝᱟ? ᱧᱮᱞ ᱵᱤᱱ, ᱢᱤᱫᱴᱤᱡ ᱡᱤᱱᱤᱥ ᱦᱚᱸ ᱦᱩᱭᱩᱜ ᱠᱟᱱᱟ, ᱥᱚᱨᱠᱟᱨᱟᱜ ᱨᱳᱞ ᱠᱚᱦᱚᱸ ᱟᱵᱚ ᱠᱤᱪᱷᱩ ᱵᱚ ᱤᱫᱤᱭᱮᱫ ᱜᱮᱭᱟ, ᱟᱵᱚᱣᱟᱜ ᱨᱳᱞ ᱦᱚᱸ ᱥᱚᱨᱠᱟᱨᱮ ᱤᱫᱤᱭᱮᱫ ᱜᱮᱭᱟ᱾ ᱚᱱᱟ ᱵᱷᱤᱛᱨᱤ ᱨᱮ ᱱᱤᱛᱚᱜ ᱜᱤᱫᱽᱨᱟᱹ ᱱᱟᱵᱟᱞᱚᱠ ᱜᱮᱭᱟᱭ, ᱱᱟᱵᱟᱞᱚᱠ ᱜᱮᱭᱟᱭ, ᱜᱤᱫᱽᱨᱟᱹ ᱟᱡ ᱟᱭᱳ ᱴᱷᱮᱱᱮ ᱛᱟᱦᱮᱱᱟ ᱠᱤᱪᱷᱩ ᱫᱤᱱ, ᱜᱤᱫᱽᱨᱟᱹ ᱫᱚ ᱟᱡ ᱟᱭᱳ ᱴᱷᱮᱱ ᱛᱟᱦᱮᱱ ᱨᱮᱭᱟᱜ ᱠᱤᱪᱷᱩ ᱫᱤᱱ ᱦᱚᱠ ᱢᱮᱱᱟᱜᱼᱟ᱾ ᱤᱱᱟᱹ ᱯᱚᱨᱮ ᱱᱟᱵᱟᱞᱚᱠ ᱠᱷᱚᱱᱮ ᱥᱟᱵᱟᱞᱚᱠᱚᱜᱼᱟ, ᱜᱤᱫᱽᱨᱟᱹᱣᱟᱜ ᱢᱚᱛᱟᱢᱚᱛ ᱩᱭᱦᱟᱹᱨ ᱥᱚᱠᱛᱤ ᱦᱤᱡᱩᱜᱼᱟ, ᱛᱟᱯᱚᱨᱮ ᱟᱡ ᱮ ᱢᱮᱱᱟ, "ᱤᱧ ᱫᱚ ᱤᱧ ᱵᱟᱵᱟ ᱴᱷᱮᱱᱤᱧ ᱛᱟᱦᱮᱱᱟ, ᱵᱟᱠᱷᱟᱱ ᱤᱧ ᱟᱭᱳ ᱴᱷᱮᱱᱤᱧ ᱛᱟᱦᱮᱱᱟ᱾" ᱱᱤᱛᱚᱜ ᱫᱚ ᱜᱤᱫᱽᱨᱟᱹ ᱦᱚᱸᱭ ᱱᱟᱵᱟᱞᱚᱠ ᱜᱮᱭᱟ᱾ ᱮᱱᱠᱷᱟᱱ ᱜᱤᱫᱽᱨᱟᱹ ᱡᱟᱦᱟᱸ ᱵᱷᱚᱨᱚᱱ ᱯᱳᱥᱚᱱ, ᱚᱱᱟ ᱢᱟᱛᱚ ᱠᱚᱲᱟ ᱜᱤᱫᱟᱹᱨ ᱜᱮ ᱮᱢ ᱞᱟᱜᱟᱣᱟᱭᱟ ᱥᱮ ᱞᱚᱵᱚ ᱦᱟᱸᱥᱫᱟ ᱮᱢ ᱞᱟᱜᱟᱣᱟᱭᱟ, ᱮᱱᱠᱷᱟᱱ ᱚᱱᱛᱮ ᱛᱮᱦᱚᱸ ᱚᱱᱟ, ᱦᱳᱭ, ᱚᱱᱟ ᱠᱟᱛᱷᱟ ᱜᱮ ᱱᱟ, ᱚᱱᱟ ᱠᱟᱛᱷᱟ ᱜᱮ ᱵᱷᱚᱨᱚᱱ ᱯᱳᱥᱚᱱᱟ ᱮᱢ ᱚᱰᱚᱠ ᱠᱟᱛᱷᱟ ᱡᱟᱦᱟᱸ ᱞᱤᱧ ᱢᱮᱱᱮᱜᱼᱟ᱾ ᱢᱤᱫᱴᱤᱡ ᱦᱚᱲ ᱮᱢ ᱛᱮᱵᱤᱱ ᱚᱰᱚᱠ ᱫᱟᱲᱮᱭᱟᱭᱟ, ᱪᱮᱫ ᱛᱮᱵᱤᱱ ᱮᱢᱟᱭᱟ? ᱪᱮᱫ ᱛᱮᱵᱤᱱ ᱮᱢᱟᱭᱟ? ᱵᱩᱞᱩᱝ ᱵᱤᱱ ᱮᱢᱟᱭᱟ ᱪᱮ ᱪᱮᱫ ᱞᱮᱠᱟᱱ ᱡᱤᱱᱤᱥ ᱮᱢ ᱛᱮ, ᱮᱢ ᱛᱮ ᱥᱟᱱᱛᱤ ᱠᱟᱛᱮ, ᱮᱢ ᱛᱮ ᱪᱮᱫ ᱵᱤᱱ ᱮᱢᱟᱭᱟ? ᱤᱧ ᱫᱚ ᱵᱟᱹᱧ ᱢᱮᱱᱮᱜᱼᱟ ᱡᱮ ᱱᱩᱱᱟᱹᱜ ᱴᱟᱠᱟ ᱪᱮ ᱱᱩᱱᱟᱹᱝ ᱥᱚᱱᱟ ᱪᱮ ᱱᱩᱱᱟᱹᱝ ᱪᱟᱣᱞᱮ, ᱚᱱᱟ ᱠᱟᱛᱷᱟ ᱫᱚ ᱵᱟᱹᱧ ᱢᱮᱱᱟ᱾ ᱪᱮᱫ ᱛᱮᱢ ᱮᱢᱟᱭᱟ ᱟᱨᱮᱢ ᱮᱢ ᱚᱰᱚᱠᱮ ᱫᱚ, ᱪᱮᱫ ᱛᱮᱢ ᱥᱟᱱᱛᱤᱭᱮᱱ ᱠᱷᱟᱱ ᱜᱮ ᱦᱩᱭᱮᱱᱟ ᱩᱱᱤ ᱦᱚᱲ᱾ ᱱᱚᱣᱟ ᱫᱚ ᱩᱱᱟᱹᱜ ᱠᱨᱤᱴᱤᱠᱟᱞ ᱠᱟᱛᱷᱟ ᱠᱟᱱᱟ ᱪᱮ ᱮᱢ ᱚᱰᱚᱠ ᱫᱚ ᱠᱷᱟᱹᱞᱤ ᱛᱮᱫᱚ ᱵᱟᱵᱚᱱ ᱢᱮᱱᱟ᱾ ᱪᱮᱫ ᱮᱢ ᱮᱢᱟᱭᱟ? ᱱᱚᱜᱼᱚ ᱱᱚᱣᱟ ᱵᱷᱚᱨᱚᱱ ᱯᱳᱥᱚᱱ ᱠᱷᱟᱹᱛᱤᱨ ᱜᱮᱠᱚ ᱢᱮᱛᱟᱜᱼᱟ ᱮᱢ ᱚᱰᱚᱠ᱾ ᱪᱮᱫ ᱞᱮᱠᱟᱨᱮ ᱮᱢ ᱚᱰᱚᱠ? ᱚᱱᱟᱜᱮ ᱟᱡ ᱛᱟᱠᱚᱛ ᱛᱟᱦᱮᱱ ᱫᱚᱨᱠᱟᱨ᱾ ᱠᱷᱟᱹᱞᱤ ᱪᱟᱞᱟᱣ ᱜᱚᱫᱚᱜ ᱟᱹᱧ, ᱵᱟᱨ ᱯᱮ ᱦᱚᱲᱤᱧ ᱰᱚᱵᱚᱞ ᱤᱫᱤ ᱜᱚᱫ ᱠᱚᱣᱟ ᱵᱚᱞᱮᱨᱳ ᱜᱟᱹᱰᱤ ᱛᱮ, ᱟᱨ ᱢᱟ ᱟᱵᱚ ᱥᱟᱠᱟᱢ ᱚᱲᱮᱡ, ᱚᱱᱠᱟ ᱫᱚ ᱵᱟᱝ ᱦᱩᱭ ᱫᱟᱲᱮᱭᱟᱜᱼᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱪᱚᱞᱚ, ᱮᱠᱟᱞ ᱵᱩᱡᱷᱟᱹᱣᱮᱱ ᱜᱮ ᱫᱤᱥᱚᱢ ᱦᱚᱲ ᱠᱚ, ᱛᱟᱭᱚᱢ ᱫᱟᱨᱟᱢ ᱚᱠᱟ ᱞᱮᱠᱟᱱᱟᱜ ᱟᱯᱰᱮᱴ ᱛᱟᱦᱮᱱ ᱠᱟᱱᱟ᱾ ᱱᱤᱦᱟᱹᱛ ᱡᱚᱜᱽᱫᱤᱥ ᱢᱩᱨᱢᱩ ᱜᱚᱢᱠᱮ ᱟᱵᱚ ᱥᱟᱶᱛᱮ ᱡᱚᱯᱲᱟᱣ ᱨᱮ ᱛᱟᱦᱮᱱ ᱠᱟᱱᱟᱭ, ᱟᱨ SNB live ᱧᱮᱞ ᱞᱮᱠᱟᱨᱮ ᱛᱟᱦᱮᱱ ᱛᱟᱵᱚᱱ ᱯᱮ᱾ ᱱᱟᱱᱟ ᱦᱩᱱᱟᱹᱨ ᱟᱯᱰᱮᱴ ᱥᱟᱢᱟᱝ ᱨᱮᱵᱚᱱ ᱟᱹᱜᱩᱭᱟ, ᱡᱟᱦᱟᱸ ᱫᱚ ᱟᱵᱚᱱᱟᱜ ᱥᱟᱱᱛᱟᱲ ᱥᱟᱶᱛᱟ ᱨᱮᱱᱟᱜ ᱠᱟᱱᱟ, ᱥᱟᱱᱛᱟᱲ ᱥᱚᱢᱟᱡᱽ ᱨᱮ ᱜᱷᱚᱴᱚᱱᱟ ᱠᱚ ᱜᱷᱚᱴᱟᱜ ᱠᱟᱱᱟ᱾ ᱟᱭᱢᱟ ᱥᱟᱨᱦᱟᱣ ᱡᱚᱜᱽᱫᱤᱥ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱟᱢ ᱫᱤᱥᱚᱢ ᱦᱚᱲ ᱛᱩᱞᱩᱡ ᱟᱢ ᱠᱚ ᱧᱟᱢᱮᱫ ᱢᱮᱭᱟ ᱱᱚᱣᱟ ᱠᱷᱟᱹᱛᱤᱨ ᱛᱮ᱾ ᱢᱟ ᱮᱱᱠᱷᱟᱱ ᱡᱷᱚᱛᱚ ᱠᱚᱜᱮ ᱡᱚᱦᱟᱨ᱾ ᱡᱷᱚᱛᱚ ᱠᱚᱜᱮ ᱟᱹᱰᱤ ᱥᱟᱨᱦᱟᱣ, ᱡᱚᱦᱟᱨ᱾